ᱮᱱᱟ ᱢᱟ, ᱱᱩᱭ ᱦᱮᱨᱮᱞ ᱦᱚᱸᱭ ᱥᱟᱰᱟᱝ ᱠᱟᱱᱟ᱾ ᱮ ᱜᱚ, ᱮ ᱜᱚ, ᱵᱮᱨᱮᱫ ᱠᱟᱱᱟ ᱥᱮ? ᱦᱮᱸ? ᱵᱮᱨᱮᱫ ᱞᱮᱱ ᱢᱮ ᱞᱚᱜᱚᱱ᱾ ᱮ, ᱵᱮᱨᱮᱫ ᱟᱹᱧ ᱪᱮᱫ ᱠᱷᱟᱹᱛᱤᱨ? ᱪᱮᱫ ᱠᱷᱟᱹᱛᱤᱨ? ᱱᱤᱭᱟᱹ ᱡᱚᱠᱷᱟ ᱫᱚ ᱦᱚᱧᱦᱟᱨᱤᱧ ᱛᱟᱹᱠᱤᱱ ᱫᱚᱠᱤᱱ ᱦᱤᱡᱩᱜ ᱠᱟᱱᱟ ᱥᱮ ᱵᱟᱝᱟ? ᱦᱤᱡᱩᱜ ᱠᱟᱱᱟ ᱠᱤᱱ ᱥᱮ ᱵᱟᱝᱟ, ᱤᱧ ᱫᱚ ᱪᱤᱠᱟᱹᱧ ᱞᱟᱹᱭ ᱫᱟᱲᱮᱭᱟᱜᱼᱟ, ᱦᱤᱡᱩᱜ ᱟᱹᱠᱤᱱ ᱥᱮ? ᱦᱮᱸ? ᱟᱸᱡᱚᱢ, ᱦᱤᱡᱩᱜ ᱠᱷᱟᱱ ᱫᱚᱠᱤᱱ ᱞᱟᱜᱟ ᱨᱩᱣᱟᱹᱲ ᱠᱤᱱᱟ, ᱤᱧ ᱫᱚ ᱵᱟᱹᱧ ᱵᱚᱞᱚ ᱦᱚᱪᱚ ᱠᱤᱱᱟ ᱚᱲᱟᱜ ᱠᱚ᱾ ᱞᱟᱜᱟ ᱨᱩᱣᱟᱹᱲ ᱠᱤᱱᱟ᱾ ᱛᱟᱨᱟ ᱥᱮᱴᱮᱨ ᱠᱷᱟᱱ ᱜᱮᱠᱤᱱ ᱫᱟᱹᱲ ᱦᱤᱡᱩᱜᱼᱟ᱾ ᱟᱨ ᱚᱲᱟᱜ ᱫᱩᱣᱟᱹᱨ ᱫᱚ ᱥᱟᱯᱷᱟ ᱨᱮᱱᱟᱜ ᱫᱚ ᱵᱟᱹᱱᱩᱜᱼᱟ, ᱡᱷᱚᱛᱚ ᱱᱤᱛᱚᱜ ᱫᱚᱧ ᱪᱷᱟᱢ ᱪᱷᱟᱹᱱᱤᱧ ᱥᱟᱯᱷᱟ ᱠᱮᱫ ᱠᱷᱟᱱ ᱟᱨ ᱠᱤᱱ ᱫᱟᱹᱲ ᱦᱟᱯᱮ, ᱦᱟᱯᱮ, ᱚᱱᱠᱟ ᱫᱚ ᱵᱟᱠᱚ ᱨᱟᱹᱜᱤᱜᱼᱟ᱾ ᱠᱟᱛᱷᱟ ᱦᱩᱭᱩᱜ ᱠᱟᱱᱟ, ᱱᱤᱡᱮᱨ ᱢᱟᱭᱟᱢ ᱦᱟᱹᱴᱤᱧ ᱵᱚᱭᱦᱟ ᱠᱟᱱ ᱛᱤᱧᱟᱹ, ᱵᱩᱡᱷᱟᱹᱣ? ᱢᱟᱭᱟᱢ ᱦᱟᱹᱴᱤᱧ ᱨᱮᱦᱚᱸ ᱟᱫᱚ ᱠᱟᱛᱷᱟ ᱦᱩᱭᱩᱜ ᱠᱟᱱᱟ, ᱟᱫᱚ ᱪᱮᱫ, ᱟᱫᱚ ᱩᱱᱤ ᱫᱚ ᱦᱟᱸᱜ ᱱᱟᱹᱭᱦᱟᱹᱨ ᱨᱮ ᱛᱟᱦᱮᱱ ᱠᱟᱱᱟ, ᱤᱧ ᱦᱤᱞᱤ ᱛᱟᱠᱚ ᱚᱲᱟᱜ ᱨᱮ᱾ ᱦᱮᱸ᱾ ᱟᱫᱚ ᱱᱚᱜᱼᱚᱭ ᱡᱮ ᱯᱟᱨᱟᱵᱽ ᱞᱮᱠᱟᱱ ᱫᱤᱱ ᱨᱮᱢ ᱢᱟᱱᱟ ᱫᱟᱲᱮᱭᱟᱜ ᱠᱤᱱᱟ? ᱯᱟᱨᱟᱵᱽ ᱢᱟᱱᱟ ᱢᱟ ᱵᱟᱝ ᱟᱫᱚ᱾ ᱡᱩᱫᱤ ᱠᱤᱱ ᱦᱤᱡᱩᱜᱼᱟ, ᱚᱠᱟ ᱴᱷᱮᱞᱟᱣ ᱨᱩᱣᱟᱹᱲᱮᱭᱟᱢ, ᱚᱱᱠᱟ ᱵᱟᱭ ᱜᱟᱱᱚᱜᱼᱟ ᱴᱷᱮᱞᱟᱣ ᱨᱩᱣᱟᱹᱲ ᱟᱫᱚ ᱯᱷᱳᱱ ᱫᱚᱨᱠᱟᱨ ᱥᱮ᱾ ᱢᱟᱱᱮ ᱦᱤᱡᱩᱜ ᱠᱟᱱᱟ ᱠᱤᱱ ᱢᱮᱱᱛᱮ ᱯᱷᱳᱱ ᱫᱚᱨᱠᱟᱨ᱾ ᱦᱮᱸ? ᱱᱤᱭᱟᱹ ᱫᱷᱟᱣ ᱫᱚ ᱟᱢ ᱵᱟᱝ ᱦᱮᱡ ᱥᱟᱱᱟᱭᱮᱫ ᱢᱮᱭᱟ ᱥᱮ? ᱚᱦᱚᱸ᱾ ᱟᱞᱚ ᱠᱤᱱ ᱦᱤᱡᱩᱜ ᱢᱟ᱾ ᱟᱞᱚ ᱠᱤᱱ ᱦᱤᱡᱩᱜ ᱢᱟ᱾ ᱛᱚ ᱵᱟᱞᱟᱝ ᱨᱤᱥᱤᱵᱟ᱾ ᱯᱷᱳᱱ ᱵᱟᱞᱟᱝ ᱨᱤᱥᱤᱵᱟ᱾ ᱯᱷᱳᱱ ᱵᱟᱞᱟᱝ, ᱤᱱᱟᱹ ᱠᱷᱟᱡ ᱠᱤᱱ ᱴᱷᱤᱠᱟᱹᱭᱟ ᱪᱮᱫ ᱠᱚ ᱮᱴᱠᱮᱴᱚᱬᱮ ᱜᱮ ᱪᱮᱫ᱾ ᱟᱫᱚ ᱵᱟᱹᱠᱤᱱ ᱦᱤᱡᱩᱜᱼᱟ ᱤᱱᱟᱹ᱾ ᱠᱟᱛᱷᱟ ᱪᱟᱵᱟᱭᱮᱱᱟ, ᱯᱷᱳᱱ ᱵᱟᱝ ᱠᱟᱹᱢᱤ ᱠᱚ ᱡᱷᱚᱛᱚ ᱤᱧ ᱮᱠᱞᱟ ᱛᱮᱜᱮ, ᱵᱟᱹᱦᱩ ᱟᱨ ᱢᱤᱫᱴᱮᱡ ᱛᱟᱦᱮᱱ ᱛᱩᱞᱩᱡ ᱚᱲᱟᱜ ᱨᱮᱫᱚ᱾ ᱡᱟᱣ ᱢᱟ ᱦᱤᱡᱩᱜ ᱡᱚᱠᱷᱟᱜ ᱠᱤᱱ ᱯᱷᱳᱱ ᱛᱟᱦᱮᱸᱫ, ᱱᱤᱭᱟᱹ ᱫᱷᱟᱣ ᱟᱹᱣᱨᱤ ᱠᱤᱱ ᱯᱷᱳᱱᱟ᱾ ᱢᱮᱱ ᱫᱚ ᱦᱟᱸᱜ ᱵᱟᱹᱠᱤᱱ ᱦᱤᱡᱩᱜᱼᱟ ᱯᱟᱞᱮ᱾ ᱟᱨ ᱡᱩᱫᱤ ᱠᱤᱱ ᱯᱷᱳᱱ ᱠᱮᱭᱟ, ᱵᱟᱞᱟᱝ ᱨᱤᱥᱤᱵᱟ᱾ ᱦᱚᱸ, ᱯᱷᱳᱱᱟ ᱠᱤᱱ ᱡᱚᱠᱷᱚᱱ ᱠᱟᱹᱴᱤ ᱨᱩᱣᱟᱹᱲ ᱛᱟᱹᱠᱤᱱ ᱢᱮ᱾ ᱛᱮᱦᱮᱧ ᱛᱮᱫ ᱯᱟᱨᱚᱢᱮᱱ ᱠᱷᱟᱱ ᱪᱟᱵᱟᱭᱮᱱᱟ᱾ ᱦᱳᱭ, ᱛᱮᱦᱮᱧ ᱜᱮ ᱢᱟ ᱡᱳᱨᱥᱳᱨ ᱢᱟ᱾ ᱡᱳᱨᱥᱳᱨ ᱢᱟ ᱛᱮᱦᱮᱧ ᱜᱮ᱾ ᱦᱳᱭ, ᱡᱟᱦᱟᱸ ᱜᱚᱫ ᱠᱟᱜ ᱜᱮ᱾ ᱟᱞᱚᱢ ᱨᱤᱥᱤᱵᱷ ᱵᱟᱲᱟᱭ ᱛᱟᱹᱠᱤᱱᱟ, ᱦᱳᱭ᱾ ᱴᱷᱤᱠ, ᱴᱷᱤᱠ᱾ ᱤᱧ ᱠᱟᱹᱢᱤ ᱠᱚ ᱟᱨᱤᱧ ᱧᱮᱞᱮᱫ ᱛᱟᱢᱟ᱾ ᱦᱚᱸ, ᱢᱟ ᱧᱮᱞ ᱢᱮ᱾ ᱦᱚᱸ, ᱢᱟ᱾ ᱦᱚᱸ᱾ ᱛᱚ ᱪᱮᱫ ᱮᱢ ᱞᱟᱹᱭᱟ, ᱤᱧ ᱫᱟᱫᱟ ᱦᱚᱸ, ᱩᱱᱟᱹᱜ ᱤᱧ ᱢᱮᱛᱟᱭ ᱠᱟᱱᱟ, ᱭᱟ ᱞᱟᱝ ᱛᱟᱦᱮᱱᱟ ᱱᱚᱰᱮ, ᱪᱟᱥᱵᱟᱥ ᱠᱚ ᱧᱮᱞ ᱦᱩᱭᱩᱜᱼᱟ᱾ ᱵᱟᱝᱟ, ᱩᱱᱤ ᱫᱚ ᱴᱷᱤᱠ ᱯᱟᱨᱟᱵᱽ ᱦᱤᱞᱳᱜ ᱮ ᱦᱤᱡᱩᱜᱼᱟ ᱟᱨ ᱚᱱᱟ ᱦᱩᱲᱩ ᱠᱚ ᱪᱟᱣᱞᱮ ᱠᱚ ᱤᱫᱤᱭᱟ, ᱚᱱᱟ ᱡᱟᱦᱟᱸ ᱛᱤᱱᱟᱹᱜ ᱤᱧ ᱩᱴᱷᱟᱹᱣ ᱟᱹᱜᱩ ᱠᱟᱜᱼᱟ, ᱚᱱᱟ ᱥᱚᱨᱠᱟᱨ ᱪᱟᱣᱞᱮ ᱠᱚ, ᱚᱱᱟ ᱠᱚ ᱠᱷᱟᱹᱞᱤ ᱜᱚᱜ ᱛᱮ ᱟᱫᱚᱭ ᱩᱴᱷᱟᱹᱜᱼᱟᱭ᱾ ᱢᱩᱥᱠᱤᱞ ᱪᱟᱵᱟᱭᱟ᱾ ᱦᱟᱯᱮ, ᱤᱧᱟᱹᱜ ᱠᱟᱹᱢᱤ ᱠᱚᱧ ᱧᱮᱞ ᱨᱮ ᱡᱟᱹᱯᱤᱫ ᱤᱧ, ᱱᱩᱭ ᱦᱚᱸᱭ ᱮᱵᱷᱮᱱ ᱦᱚᱪᱚ ᱠᱤᱫᱤᱧᱟ᱾ ᱞᱚᱜᱚᱱ ᱞᱚᱜᱚᱱ ᱧᱚᱜ ᱛᱟᱲᱟᱢ ᱢᱮ᱾ ᱵᱟᱹᱭ ᱵᱟᱹᱭ ᱛᱮ ᱛᱟᱲᱟᱢ ᱠᱟᱛᱮ ᱪᱚᱯᱚᱞ ᱠᱚᱭ ᱟᱫ ᱠᱮᱫ ᱛᱟ, ᱵᱟᱨᱭᱟ ᱯᱮᱭᱟ ᱡᱩᱲᱤ ᱪᱚᱯᱚᱞ, ᱟᱨ ᱚᱱᱟ ᱦᱚᱸ ᱱᱟᱣᱟ ᱱᱟᱣᱟᱱᱟᱜ ᱡᱚᱛᱚᱭ ᱤᱭᱟᱹ ᱪᱟᱵᱟ ᱠᱮᱫᱟ᱾ ᱭᱟ, ᱟᱞᱚᱢ ᱮᱜᱮᱨᱮᱭᱟ ᱥᱮ, ᱠᱷᱟᱹᱞᱤ ᱱᱩᱭ ᱫᱚ ᱜᱤᱫᱽᱨᱟᱹ ᱠᱟᱱᱟ ᱥᱮ ᱟᱨ ᱪᱤᱞᱤ ᱠᱟᱱᱟ? ᱮᱠᱫᱤᱱ ᱥᱟᱞᱟ ᱠᱚᱢᱵᱚᱞ ᱠᱚᱢᱵᱚᱞ ᱜᱚᱴᱟ ᱦᱚᱲᱮᱢ ᱮᱜᱮᱨ ᱟᱹᱜᱩᱭ ᱠᱟᱱᱟ᱾ ᱟᱫᱚ ᱱᱚᱝᱠᱟ ᱞᱚᱞᱚ ᱨᱮ ᱧᱮᱞᱮ ᱢᱮᱥᱮ, ᱮᱠᱮᱱ ᱡᱟᱸᱜᱟ ᱛᱮ ᱛᱟᱲᱟᱢ ᱫᱟ, ᱦᱮᱧᱚ ᱪᱚᱜᱼᱟᱭ ᱱᱟ, ᱟᱡ ᱜᱮ ᱜᱟᱵᱞᱟ ᱠᱟᱭ ᱢᱮ ᱟᱨᱦᱚᱸ᱾ ᱮᱠᱮᱱ ᱡᱟᱸᱜᱟ᱾ ᱟᱫᱚ ᱢᱮᱛᱟᱜ ᱢᱤᱧ ᱚᱱᱛᱮ ᱨᱮ ᱡᱩᱛᱟᱹ ᱵᱚ ᱦᱟᱛᱟᱣ ᱛᱚᱨᱟᱭᱟ, ᱞᱟᱹᱭᱮᱫᱼᱟᱭ ᱵᱟᱝᱟ ᱮᱱᱛᱮ ᱵᱟᱡᱟᱨ ᱟᱨᱦᱚᱸ ᱦᱟᱛᱟᱣ ᱢᱮ, ᱜᱟᱯᱟ ᱠᱷᱟᱱ ᱜᱮ ᱱᱟᱦᱟᱜ ᱟᱫ ᱜᱚᱫ ᱠᱟᱜ ᱛᱟᱢᱟ ᱱᱟᱦᱟᱜ᱾ ᱮᱭᱟ, ᱟᱫ ᱜᱮᱭᱟᱭ, ᱜᱤᱫᱽᱨᱟᱹ ᱫᱚᱠᱚ ᱟᱫ ᱜᱮᱭᱟ, ᱤᱱᱟᱹ ᱫᱚ ᱛᱤᱱᱟᱹᱜ ᱟᱫ ᱠᱮᱫ ᱛᱮ? ᱟᱹᱰᱤ ᱜᱟᱱ ᱯᱩᱭᱥᱟᱹ ᱥᱮ ᱛᱤᱱᱟᱹᱜ ᱠᱟᱱ ᱛᱟᱢᱟ, ᱟᱹᱰᱤ ᱜᱟᱱ ᱟᱫ ᱜᱮᱭᱟ᱾ ᱚᱠᱟ ᱵᱟᱨᱭᱟ ᱥᱮ ᱯᱮᱭᱟ ᱢᱟᱥ ᱨᱮ ᱟᱫᱮᱭᱟ, ᱦᱚᱲ ᱨᱮᱱ ᱜᱤᱫᱽᱨᱟᱹᱢ ᱧᱮᱞ ᱟᱠᱟᱫ ᱠᱚᱣᱟ ᱥᱮ ᱛᱤᱱᱟᱹᱜ ᱠᱚ ᱟᱫᱮ? ᱛᱟᱦᱞᱮ ᱜᱚᱴᱟ ᱦᱚᱲᱮ ᱮᱜᱮᱨ ᱤᱫᱤᱭᱮ ᱠᱟᱱᱟ᱾ ᱩᱱᱤᱢ ᱮᱜᱮᱨᱮ ᱠᱟᱱᱟ ᱥᱮ ᱤᱧᱮᱢ ᱮᱜᱮᱨᱤᱧ ᱠᱟᱱᱟ? ᱟᱢ ᱦᱚᱸᱧ ᱮᱜᱮᱨᱮᱫ ᱢᱮᱭᱟ, ᱱᱩᱭ ᱦᱚᱸ, ᱵᱟᱱᱟ ᱦᱚᱲᱤᱧ ᱮᱜᱮᱨᱮᱫ ᱵᱤᱱᱟ᱾ ᱱᱤᱛᱚᱜ ᱞᱟᱝ ᱪᱟᱞᱟᱜ ᱠᱟᱱᱟ, ᱠᱟᱢᱨᱟ ᱨᱮᱱᱟᱜ ᱯᱩᱭᱥᱟᱹ ᱠᱚᱭ ᱢᱮ ᱱᱟᱦᱟᱜ᱾ ᱪᱮᱫ ᱯᱩᱭᱥᱟᱹᱧ ᱠᱚᱭᱟ? ᱪᱮᱫ ᱯᱩᱭᱥᱟᱹ ᱠᱚᱭᱟ? ᱯᱩᱨᱟᱹ ᱵᱚᱨᱥᱚ ᱵᱷᱳᱨ ᱦᱩᱲᱩ ᱠᱤᱱ ᱪᱟᱥᱮᱜᱼᱟ, ᱩᱱᱟᱹᱜ ᱦᱩᱭᱩᱜ ᱠᱟᱱᱟ ᱦᱩᱲᱩ, ᱟᱵᱚ ᱫᱚ ᱵᱟᱨ ᱠᱟᱴᱷᱟ ᱜᱟᱱ ᱵᱚ ᱡᱚᱢᱮᱜᱼᱟ ᱚᱱᱟ ᱯᱟᱨᱟᱵᱽ ᱴᱟᱭᱤᱢ ᱨᱮ, ᱤᱱᱟᱹ ᱟᱫᱚ ᱵᱟᱹᱠᱤ ᱦᱩᱲᱩ ᱫᱚ ᱚᱠᱟ ᱥᱮᱱ ᱪᱟᱞᱟᱜ ᱠᱟᱱᱟ ᱟᱫᱚ? ᱭᱟ, ᱟᱫᱚ ᱵᱟᱵᱚ ᱛᱟᱦᱮᱱ ᱠᱟᱱ ᱫᱚ, ᱛᱟᱦᱮᱸ ᱞᱮᱱᱠᱷᱟᱱ ᱵᱚ ᱡᱚᱢ ᱠᱮᱭᱟ ᱵᱚᱱ᱾ ᱟᱫᱚ ᱵᱟᱵᱚ ᱛᱟᱦᱮᱱ ᱠᱟᱱ ᱫᱟᱨᱟᱭ ᱛᱮᱜᱮ ᱚᱱᱟ ᱦᱩᱲᱩ ᱨᱮᱭᱟᱜ ᱯᱩᱭᱥᱟᱹᱧ ᱠᱚᱠᱚᱭ ᱠᱟᱱᱟ ᱥᱮ᱾ ᱭᱟ, ᱚᱱᱠᱟ ᱫᱚ ᱚᱠᱟ ᱞᱮᱠᱟ ᱢᱟᱭᱟᱢ ᱦᱟᱹᱴᱤᱧ ᱵᱚᱭᱦᱟ ᱢᱤᱫᱴᱮᱡ ᱮᱢ ᱠᱚᱭᱟ, ᱢᱟᱱᱮ, ᱤᱧ ᱫᱚ ᱱᱟᱹᱭᱦᱟᱹᱨ ᱨᱤᱧ ᱛᱟᱦᱮᱸ ᱠᱟᱱᱟ, ᱢᱟᱱᱮ, ᱟᱞᱟᱝ ᱫᱚ ᱱᱟᱹᱭᱦᱟᱹᱨ ᱨᱮ ᱢᱮᱱᱟᱜ ᱞᱟᱝ ᱥᱮ, ᱚᱱᱟᱛᱮ ᱚᱸᱰᱮ ᱦᱩᱲᱩ ᱵᱷᱟᱜᱽ ᱞᱟᱝ ᱠᱚᱭᱟ᱾ ᱚᱱᱟ ᱫᱚ ᱨᱮᱵᱮᱱᱟᱠᱤᱱ ᱥᱮ ᱵᱟᱝ, ᱤᱧ ᱫᱚ ᱞᱟᱹᱭ ᱦᱚᱸ ᱞᱟᱡᱟᱣ ᱜᱮ᱾ ᱨᱚᱯᱚᱲ ᱢᱮ, ᱨᱮᱵᱮᱱᱟᱠᱤᱱ ᱥᱮ ᱵᱟᱝ, ᱟᱫᱚ ᱪᱮᱫ ᱞᱮᱠᱟ ᱨᱚᱯᱚᱲ ᱦᱩᱭᱩᱜᱼᱟ ᱥᱮ ᱚᱱᱟ ᱞᱟᱜᱟᱫ ᱛᱮ ᱢᱟ? ᱡᱚᱢ ᱠᱷᱟᱱ ᱠᱤᱱ ᱡᱚᱢ ᱠᱮᱜᱼᱟ, ᱚᱱᱟ ᱢᱤᱫᱴᱤᱡ ᱟᱥᱟᱜ ᱠᱟᱱᱟ᱾ ᱵᱟᱝᱟ, ᱚᱱᱟ ᱠᱚᱫᱚ ᱵᱟᱝᱟ, ᱟᱢ ᱫᱚ ᱪᱟᱞᱟᱣ ᱠᱟᱛᱮ ᱨᱚᱯᱚᱲ ᱵᱟᱵᱚ ᱚᱱᱟ ᱦᱩᱲᱩ ᱞᱟᱜᱟᱫ ᱛᱮ᱾ ᱦᱩᱲᱩ ᱞᱟᱜᱟᱫ ᱛᱮ? ᱭᱟ, ᱚᱠᱟ ᱞᱮᱠᱟᱢ ᱢᱮᱛᱟᱭᱟ ᱢᱟᱥᱮ ᱩᱱᱤ ᱢᱤᱫᱴᱤᱡ? ᱚᱠᱟ ᱞᱮᱠᱟ ᱛᱮ? ᱢᱚᱪᱟ ᱛᱮ ᱵᱮᱥ ᱵᱮᱥ ᱛᱮ ᱢᱮᱛᱟᱭ, ᱠᱷᱟᱹᱯᱟᱹᱨᱤ ᱫᱚ ᱟᱪᱪᱷᱟ, ᱞᱟᱹᱭ ᱜᱚᱲᱚᱣᱟᱹᱧ ᱢᱮ ᱱᱟᱜ᱾ ᱠᱷᱟᱹᱞᱤ ᱮᱦᱚᱵ ᱛᱮᱫ ᱤᱧ ᱮᱦᱚᱵᱟ, ᱦᱟᱱᱛᱮ ᱫᱚ ᱟᱢ ᱨᱚᱯᱚᱲ᱾ ᱤᱧ ᱞᱟᱹᱭ ᱜᱚᱲᱚᱣᱟᱢ ᱠᱟᱱᱟ, ᱪᱚᱞᱚ᱾ ᱦᱳᱭ᱾ ᱟᱢ ᱫᱚ ᱪᱮᱫ ᱮᱠᱞᱟ ᱪᱮᱫ ᱦᱚᱸ ᱵᱟᱢ ᱫᱟᱲᱮᱭᱟᱜᱼᱟ᱾ ᱪᱮᱫ ᱛᱮᱫ ᱦᱚᱸ ᱵᱟᱢ ᱫᱟᱲᱮᱭᱟᱜᱼᱟ, ᱠᱷᱟᱹᱞᱤ ᱵᱟᱠᱚ ᱫᱟᱲᱮᱭᱟᱜ ᱞᱮᱠᱟ᱾ ᱦᱟᱯᱮ, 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 ᱛᱷᱤᱨ ᱧᱚᱜᱚᱜ ᱢᱮᱥᱮ᱾ ᱠᱷᱟᱹᱞᱤ ᱫᱤᱱ ᱥᱟᱨᱟ ᱜᱮ ᱪᱤᱠᱟᱹᱭᱮᱱ ᱛᱟᱨ? ᱛᱷᱤᱨ ᱧᱚᱜᱚᱜ ᱢᱮ ᱱᱟᱥᱮᱱᱟᱜ᱾ ᱟᱢ ᱟᱭᱳ ᱱᱤᱛᱚᱜ ᱵᱟᱹᱱᱩᱜ ᱠᱟᱫᱮ ᱨᱮ ᱟᱞᱚᱢ ᱦᱚᱨᱚᱵᱚᱨᱚᱭᱤᱧᱟ᱾ ᱦᱩᱭᱱᱟ ᱵᱤᱴᱤ? ᱛᱷᱤᱨ ᱧᱚᱜᱚᱜ ᱢᱮ, ᱛᱷᱤᱨ ᱧᱚᱜᱚᱜ ᱢᱮ᱾ ᱦᱤᱡᱩᱜᱼᱟᱭ ᱦᱟᱸᱜ, ᱦᱤᱡᱩᱜᱼᱟᱭ ᱦᱟᱸᱜ, ᱟᱭᱳᱭ ᱦᱤᱡᱩᱜᱼᱟᱭ᱾ ᱠᱷᱟᱹᱞᱤ, ᱠᱷᱟᱹᱞᱤ ᱨᱟᱹᱜᱤ ᱜᱤᱧ ᱵᱩᱡᱷᱟᱹᱣ ᱪᱟᱵᱟᱭᱮᱜᱼᱟ᱾ ᱵᱩᱡᱷᱟᱹᱣ ᱠᱮᱜᱼᱟᱢ? ᱤᱧ ᱫᱚ ᱟᱹᱰᱤ ᱡᱳᱨᱤᱧ ᱨᱟᱹᱜᱤᱜ ᱠᱟᱱᱟ᱾ ᱴᱷᱤᱠ ᱛᱮᱜᱮ ᱪᱮᱫ ᱦᱚᱸ ᱵᱟᱢ ᱠᱟᱹᱢᱤ ᱦᱚᱪᱚᱧ ᱠᱟᱱᱟ᱾ ᱱᱚᱰᱮ ᱫᱩᱲᱩᱵ ᱢᱮ, ᱫᱩᱲᱩᱵ ᱢᱮ᱾ ᱱᱚᱰᱮ ᱛᱟᱦᱮᱸ ᱠᱚᱜ ᱢᱮ᱾ ᱤᱧ ᱠᱟᱹᱴᱤᱡ ᱤᱧ ᱚᱲᱟᱜ ᱵᱷᱤᱛᱤᱨ ᱠᱷᱚᱱ ᱢᱤᱫᱴᱮᱱ ᱡᱤᱱᱤᱥᱤᱧ ᱟᱹᱜᱩᱣᱟᱢ ᱠᱟᱱᱟ᱾ ᱦᱩᱭᱱᱟ? ᱱᱚᱜᱼᱚ ᱱᱚᱣᱟ ᱢᱤᱫᱴᱮᱱ ᱥᱟᱵ ᱢᱮ᱾ ᱱᱚᱣᱟ ᱠᱚᱦᱚᱸᱭ ᱨᱟᱹᱯᱩᱫ ᱪᱟᱵᱟ ᱠᱮᱜᱼᱟ᱾ ᱪᱮᱫ ᱮᱢ ᱢᱮᱛᱟᱭᱟ ᱱᱩᱭ ᱜᱤᱫᱽᱨᱟᱹ ᱫᱚ? ᱱᱚᱣᱟ ᱱᱚᱝᱠᱟ ᱛᱟᱦᱮᱸ ᱠᱟᱱᱟ᱾ ᱦᱮᱸ, ᱧᱮᱞᱟᱢ, ᱠᱩᱴᱟᱹᱢ ᱢᱮᱭᱟ ᱞᱟᱝ ᱦᱟᱸᱜ᱾ ᱦᱮᱸ? ᱱᱚᱣᱟ ᱜᱮ ᱠᱷᱟᱹᱲ ᱦᱟᱛᱟᱲ ᱢᱮ᱾ ᱦᱩᱭᱱᱟ? ᱱᱚᱣᱟ ᱜᱮ ᱠᱷᱟᱹᱲ ᱦᱟᱛᱟᱲ ᱢᱮ᱾ ᱤᱧ ᱫᱚᱧ ᱥᱮᱱᱚᱜ ᱠᱟᱱᱟ, ᱦᱮᱸ? ᱚᱠᱟᱛᱮᱢ ᱪᱟᱞᱟᱜᱼᱟ? ᱪᱮᱫᱟᱜ ᱮᱢ ᱨᱚᱦᱮᱫ ᱠᱟᱱᱟ ᱱᱩᱭ ᱫᱚ? ᱪᱮᱫᱟᱜ ᱤᱧ ᱨᱚᱦᱮᱫ ᱠᱟᱱᱟ? ᱢᱟᱱᱮ, ᱥᱩᱠ ᱛᱮᱜᱮ ᱪᱮᱫ ᱦᱚᱸ ᱵᱟᱭ ᱠᱟᱹᱢᱤ ᱦᱚᱪᱚᱧᱟ᱾ ᱪᱮᱫ ᱦᱚᱸ ᱵᱟᱭ, ᱚᱸᱰᱮ ᱱᱟᱥᱮᱱᱟᱜ ᱤᱧ ᱠᱟᱹᱢᱤᱭᱮᱫ ᱛᱟᱦᱮᱸᱫ, ᱠᱷᱟᱹᱞᱤ ᱱᱩᱭ ᱜᱮᱢ ᱨᱚᱦᱮᱫ ᱠᱟᱱᱟ, ᱚᱱᱟ ᱟᱸᱡᱚᱢ ᱛᱮᱜᱤᱧ ᱦᱮᱡ ᱮᱱᱟ ᱤᱧ ᱢᱟ᱾ ᱚᱱᱟ ᱟᱸᱡᱚᱢ ᱛᱮᱜᱮᱢ ᱦᱮᱡ ᱟᱠᱟᱱᱟ? ᱮ ᱜᱚ, ᱦᱮᱸ᱾ ᱢᱤᱫᱴᱟᱝ ᱠᱟᱛᱷᱟᱧ ᱞᱟᱹᱭᱟᱢ ᱠᱟᱱᱟ, ᱦᱮᱸ, ᱟᱹᱰᱤ ᱢᱟᱥᱮ, ᱪᱮᱫ ᱨᱟᱹᱥᱠᱟᱹᱧ ᱠᱟᱛᱷᱟ? ᱵᱩᱡᱷᱟᱹᱣᱟ᱾ ᱮ ᱜᱚ, ᱦᱮᱸ? ᱱᱟᱛᱮ ᱮᱨᱟ ᱛᱟᱠᱚ ᱫᱚ ᱯᱟᱪᱮ ᱵᱟᱠᱚ ᱦᱤᱡᱩᱜᱼᱟ ᱛᱮᱦᱮᱧ ᱫᱚ ᱵᱟᱥᱮ? ᱵᱟᱠᱚ ᱦᱤᱡᱩᱜᱼᱟ ᱵᱟᱥᱮ? ᱟᱫᱚ ᱩᱱᱫᱤᱱ ᱢᱟ ᱡᱟ ᱢᱟ, ᱢᱟᱱᱮ, 9ᱴᱟ 10ᱴᱟ ᱨᱮᱜᱮ ᱠᱚ ᱦᱳᱭ, ᱦᱳᱭ, ᱦᱤᱡᱩᱜᱼᱟ᱾ ᱥᱮᱛᱟᱜ ᱨᱮᱜᱮ ᱠᱚ ᱥᱮᱴᱮᱨᱚᱜᱼᱟ᱾ ᱛᱤᱠᱤᱱ ᱟᱹᱪᱩᱨ ᱨᱮᱦᱚᱸ ᱵᱟᱹᱱᱩᱜ ᱠᱚᱣᱟ᱾ ᱢᱟᱱᱮ, ᱟᱹᱰᱤ ᱱᱟᱯᱟᱭ ᱱᱟ, ᱵᱮᱥ᱾ ᱮᱠᱞᱟ ᱜᱮ ᱯᱟᱨᱟᱵᱽ ᱦᱩᱭᱩᱜᱼᱟ᱾ ᱮᱠᱞᱟ ᱜᱮ ᱯᱟᱨᱟᱵᱚᱜᱼᱟ, ᱡᱤᱞ ᱠᱚ ᱟᱹᱜᱩᱭ ᱢᱮ, ᱦᱳᱭ, ᱰᱷᱮᱨ ᱧᱚᱜ᱾ ᱴᱷᱤᱠ ᱠᱟᱛᱷᱟ, ᱟᱨ ᱴᱷᱤᱠ ᱵᱤᱴᱤ ᱠᱚ ᱠᱟᱛᱷᱟ᱾ ᱯᱤᱴᱷᱟᱹ ᱠᱚ ᱡᱚᱢᱟ᱾ ᱦᱳᱭ, ᱟᱹᱰᱤ ᱱᱟᱯᱟᱭ ᱱᱟ᱾ ᱴᱷᱤᱠ ᱜᱮᱭᱟ ᱛᱚᱵᱮ, ᱱᱩᱭ ᱠᱟᱹᱴᱤᱡ ᱤᱫᱤᱭᱮ ᱢᱮ, ᱤᱧ ᱵᱟᱹᱧ ᱥᱟᱢᱵᱲᱟᱣ ᱫᱟᱲᱮᱭᱟᱜ ᱠᱟᱱᱟ᱾ ᱦᱮᱸ? ᱵᱟᱹᱧ ᱚᱠᱟᱛᱮ ᱥᱟᱢᱵᱲᱟᱣ᱾ ᱤᱫᱤᱭᱟ? ᱟᱨᱦᱚᱸ ᱠᱟᱹᱢᱤ ᱢᱮᱱᱟᱜ ᱜᱮᱛᱤᱧᱟ᱾ ᱟᱢ ᱤᱫᱤᱭᱮ ᱢᱮ, ᱦᱟᱯᱮ ᱤᱧ ᱜᱮ ᱢᱟᱲᱟᱝ ᱤᱧ ᱵᱮᱨᱮᱫ ᱞᱮᱱ ᱜᱮ, ᱤᱱᱟᱹ ᱠᱷᱟᱱᱮᱢ ᱤᱫᱤᱭᱮᱭᱟ᱾ ᱟᱸᱡᱚᱢ, ᱮᱱᱟ ᱢᱟᱥᱮ᱾ ᱟᱢ ᱵᱟᱵᱟ ᱫᱚ ᱱᱚᱜᱼᱚ ᱱᱚᱝᱠᱟᱱᱟ, ᱵᱷᱩᱞᱟᱹᱣ ᱦᱚᱸ ᱵᱟᱭ ᱵᱷᱩᱞᱟᱹᱣ ᱢᱮᱭᱟ, ᱱᱟᱥᱮᱱᱟᱜ ᱵᱷᱩᱞᱟᱹᱣ ᱢᱮᱭᱟ, ᱫᱟᱹᱲ ᱵᱟᱹᱜᱤ ᱦᱚᱴᱚ ᱟᱢᱟᱭ᱾ ᱞᱚᱜᱚᱱ ᱞᱚᱜᱚᱱ ᱛᱟᱲᱟᱢ ᱢᱮ, ᱡᱩᱛᱟᱹ ᱦᱚᱨᱚᱜ ᱠᱟᱛᱮ ᱦᱚᱸ ᱞᱚᱜᱚᱱ ᱞᱚᱜᱚᱱ ᱵᱟᱭ ᱛᱟᱲᱟᱢ ᱫᱟᱲᱮᱭᱟᱜ ᱠᱟᱱᱟ᱾ ᱦᱮᱸ ᱜᱚ᱾ ᱪᱮᱫ? ᱟᱫᱚ ᱤᱭᱟᱹ, ᱦᱮᱡ ᱵᱟᱵᱚ ᱦᱮᱡ ᱮᱱᱟ, ᱯᱷᱳᱱ ᱦᱚᱸ ᱵᱟᱵᱚ ᱯᱷᱳᱱᱟᱫ ᱠᱚᱣᱟ, ᱤᱧ ᱢᱟᱧ ᱦᱤᱲᱤᱧ ᱠᱮᱜᱼᱟ᱾ ᱚᱲᱟᱜ ᱵᱚ ᱪᱟᱞᱟᱜ ᱠᱟᱱᱟ, ᱚᱲᱟᱜ ᱪᱟᱞᱟᱜ ᱠᱟᱛᱮ ᱪᱮᱫ ᱛᱮ ᱯᱷᱳᱱ? ᱟᱵᱚᱣᱟᱜ ᱚᱲᱟᱜ ᱜᱮ ᱟᱨᱚ ᱯᱷᱳᱱ ᱠᱟᱛᱮ ᱪᱟᱞᱟᱜ ᱢᱮ ᱵᱟᱝ᱾ ᱭᱟ ᱵᱟᱝ, ᱚᱲᱟᱜ ᱠᱚᱨᱮ ᱢᱮᱱᱟᱜ ᱠᱚᱣᱟ ᱥᱮ ᱵᱟᱝᱟ? ᱚᱠᱟ ᱛᱮᱠᱚ ᱪᱟᱞᱟᱜᱼᱟ? ᱚᱲᱟᱜ ᱨᱮᱜᱮ ᱠᱚ ᱛᱟᱦᱮᱱᱟ ᱱᱟᱦᱟᱜ ᱩᱱᱠᱩ ᱫᱚ᱾ ᱟᱨ ᱚᱱᱟ ᱡᱩᱛᱟᱹ ᱱᱤᱛᱚᱜ ᱥᱮᱴᱮᱨ ᱟᱠᱟᱱ ᱥᱮ, ᱤᱭᱟᱹ, ᱧᱮᱞ ᱢᱮᱥᱮ ᱚᱠᱟ ᱞᱮᱠᱟ ᱫᱷᱩᱲᱤ ᱪᱟᱵᱟ ᱠᱮᱜᱼᱟ ᱱᱟᱣᱟ ᱵᱩᱴ᱾ ᱦᱮᱸ, ᱚᱱᱮ ᱱᱤᱛᱚᱜ ᱚᱠᱟ 30-40 ᱴᱟᱠᱟ ᱛᱮ ᱦᱩᱭᱩᱜᱼᱟ, ᱱᱤᱭᱟᱹ ᱫᱚ ᱦᱟᱱᱮ 200 ᱴᱟᱠᱟ᱾ ᱢᱮᱛᱟᱜ ᱢᱤᱧ, ᱚᱱᱛᱮ ᱨᱮᱠᱷᱟᱱ ᱫᱚ ᱠᱚᱢ ᱫᱟᱢ ᱨᱮ ᱧᱟᱢ ᱠᱚᱜᱼᱟ ᱟᱵᱚ ᱥᱮᱱ ᱨᱮᱠᱷᱟᱱ ᱫᱚ᱾ ᱟᱫᱚ ᱮᱠᱷᱮᱱ ᱡᱟᱸᱜᱟ ᱛᱮ ᱛᱟᱦᱮᱸ ᱠᱟᱱ ᱫᱚ, ᱚᱱᱟᱛᱮ ᱠᱚᱢᱵᱚᱫ ᱠᱚᱢᱵᱚᱫᱚᱜ ᱠᱟᱱ ᱛᱟᱦᱮᱸ ᱫᱚ ᱮᱱᱟᱝ ᱢᱟ᱾ ᱚᱱᱟ ᱥᱟᱯᱷᱟ ᱯᱷᱟᱨᱪᱟ ᱛᱮ ᱵᱮᱜᱽ ᱨᱮ ᱥᱟᱢᱵᱟᱣ ᱠᱟᱜ ᱠᱟᱱᱟ᱾ ᱦᱳᱭ, ᱥᱟᱯᱷᱟ ᱠᱷᱟᱱ ᱫᱚᱦᱚᱭ ᱛᱟᱹᱭ ᱵᱮᱜᱽ ᱨᱮ᱾ ᱟᱪᱪᱷᱟ, ᱠᱟᱠᱩ ᱛᱤᱠᱤᱱ ᱢᱮᱱᱟᱜ ᱠᱤᱱᱟ ᱥᱮ ᱵᱟᱝ? ᱮ ᱜᱚ, ᱱᱟᱹᱱᱤ, ᱦᱟᱯᱮ ᱢᱮ᱾ ᱚᱸᱰᱮ ᱯᱤᱴᱷᱟᱹᱧ ᱪᱚᱸᱫᱟ ᱞᱟᱜᱟᱫ ᱱᱚᱰᱮᱧ ᱠᱷᱩᱨᱟᱹ ᱦᱚᱴᱚ ᱟᱠᱟᱫ ᱠᱷᱟᱱᱤᱧ, ᱱᱩᱭ ᱦᱚᱸ ᱱᱟᱥᱮᱱᱟᱜ ᱵᱟᱭ ᱦᱮᱡ ᱫᱟᱲᱮᱭᱟᱜᱼᱟ᱾ ᱤᱧᱟᱹᱜ ᱵᱷᱟᱜᱽ ᱨᱮᱜᱮ ᱟᱨᱦᱚᱸᱭ ᱯᱟᱲᱟᱣ ᱮᱱᱟ᱾ ᱟᱢᱟᱜ ᱵᱷᱟᱜᱽ ᱨᱮᱜᱮ᱾ ᱟᱫᱚ ᱠᱟᱹᱢᱤ ᱫᱟᱹᱢᱤ ᱫᱚ ᱪᱮᱫ ᱦᱚᱸ ᱵᱟᱝᱟ, ᱠᱷᱟᱹᱞᱤᱢ ᱦᱮᱡ ᱟᱠᱟᱱ ᱛᱮ ᱢᱳᱵᱟᱭᱤᱞᱮᱢ ᱦᱚᱴᱚᱨᱮᱜᱼᱟ᱾ ᱩᱱᱤᱢ ᱦᱮᱡ ᱠᱷᱟᱱ ᱪᱤᱠᱟᱹᱜ ᱛᱮ? ᱦᱮᱸ, ᱟᱢ ᱥᱟᱵ ᱢᱮᱥᱮ᱾ ᱥᱟᱵᱮ ᱢᱮ᱾ ᱤᱥ᱾ ᱩᱱᱤ ᱪᱚᱸᱫᱟ ᱞᱟᱜᱟᱫ᱾ ᱠᱟᱱᱫᱷᱨᱟ᱾ ᱱᱚᱛᱮ, ᱱᱚᱛᱮ ᱦᱤᱡᱩᱜ ᱢᱮ᱾ ᱮ ᱫᱟ, ᱤᱭᱟᱹ, ᱟᱹᱰᱤ ᱴᱟᱴᱠᱟ ᱜᱮ ᱫᱚ᱾ ᱭᱟ, ᱦᱳᱭ, ᱴᱟᱴᱠᱟ ᱜᱮᱞᱮ ᱦᱮᱡ ᱮᱱᱟ, ᱟᱫᱚ ᱯᱟᱨᱟᱵᱽ ᱢᱟ ᱥᱮᱴᱮᱨ ᱮᱱᱟ, ᱟᱫᱚ ᱚᱱᱟᱛᱮ ᱞᱮ ᱪᱚᱞᱚ ᱵᱚ ᱪᱟᱞᱟᱣ ᱞᱮᱱ ᱜᱮ, ᱴᱟᱴᱠᱟ ᱫᱚ ᱠᱟᱱᱟ, ᱯᱟᱨᱟᱵᱽ ᱨᱮ ᱯᱟᱨᱟᱵᱽ ᱢᱟᱞᱮ ᱦᱤᱡᱩᱜ ᱠᱟᱱ ᱜᱮᱭᱟ ᱟᱫᱚ᱾ ᱵᱟᱝᱟ, ᱚᱱᱟ ᱠᱟᱛᱷᱟ ᱫᱚ ᱤᱧ ᱫᱚ ᱵᱟᱹᱧ ᱞᱟᱹᱭᱮᱜᱼᱟ, ᱦᱮᱸ᱾ ᱟᱫᱚ ᱡᱟᱣ ᱫᱚ ᱯᱷᱳᱱ ᱯᱷᱟᱱ ᱠᱟᱛᱮᱢ ᱦᱤᱡᱩᱜ ᱛᱟᱦᱮᱸᱫ᱾ ᱦᱮᱸ᱾ ᱟᱫᱚ ᱱᱤᱭᱟᱹ ᱫᱷᱟᱣ ᱢᱟ ᱱᱚᱝᱠᱟ ᱰᱟᱭᱨᱮᱠᱴ ᱵᱤᱱ ᱦᱮᱡ ᱮᱱ ᱫᱚ, ᱦᱮᱸ? ᱰᱟᱭᱨᱮᱠᱴ ᱞᱤᱧ ᱦᱮᱡ ᱮᱱᱟ᱾ ᱢᱟᱲᱟᱝ ᱠᱚᱨᱮ ᱵᱟᱵᱤᱱ ᱯᱷᱳᱱᱮᱜᱼᱟ, ᱟᱫᱚ ᱦᱤᱡᱩᱜ ᱟᱹᱵᱤᱱ᱾ ᱯᱷᱳᱱ ᱫᱚ ᱪᱮᱫ ᱢᱟᱹᱭ, ᱟᱫᱚ ᱚᱲᱟᱜ ᱠᱟᱱ ᱫᱚ ᱚᱱᱟ ᱛᱮᱞᱮ ᱦᱮᱡ ᱮᱱᱟ, ᱟᱫᱚ ᱯᱷᱳᱱ ᱨᱮᱱᱟᱜ ᱫᱚᱨᱠᱟᱨ ᱫᱚ ᱦᱩᱭᱩᱜ ᱠᱟᱱᱟ, ᱟᱫᱚ ᱚᱱᱟ ᱦᱤᱥᱟᱹᱵ ᱛᱮ ᱱᱚᱰᱮ ᱦᱟᱸᱜ ᱛᱤᱱᱟᱹᱜ, ᱟᱫᱚ ᱦᱟᱸᱜ, ᱟᱫᱚ ᱵᱮᱵᱚᱥᱛᱷᱟ ᱢᱟ ᱦᱩᱭᱩᱜ ᱜᱮᱭᱟ ᱥᱮ᱾ ᱟᱫᱚ ᱡᱚᱢ ᱧᱩ ᱨᱮᱱᱟᱜ ᱵᱮᱵᱚᱥᱛᱷᱟ ᱠᱚ ᱦᱩᱭᱩᱜᱼᱟ᱾ ᱱᱚᱜᱼᱚᱭ ᱴᱟᱴᱠᱟ ᱵᱤᱱ ᱦᱤᱡᱩᱜᱼᱟ, ᱱᱚᱰᱮ ᱡᱩᱫᱤ ᱟᱹᱵᱤᱱ ᱡᱚᱢᱟᱜ ᱵᱟᱹᱵᱤᱱ ᱧᱟᱢᱟ, ᱪᱮᱫ ᱠᱷᱟᱨᱟᱯ ᱵᱩᱡᱷᱟᱹᱜᱼᱟ ᱥᱮ? ᱦᱮᱸ? ᱢᱟᱲᱟᱝ ᱧᱚᱜ ᱨᱮᱵᱤᱱ ᱞᱟᱹᱭ ᱞᱮᱠᱷᱟᱱ ᱟᱫᱚ ᱢᱟᱲᱟᱝ ᱧᱚᱜ ᱨᱮᱞᱤᱧ ᱞᱟᱹᱭᱟ᱾ ᱟᱵᱚ ᱵᱚ ᱢᱟᱱᱮ ᱡᱟᱦᱟᱸ ᱛᱤᱱᱟᱹᱜ ᱢᱮᱱᱟᱜᱼᱟ ᱤᱱᱟᱹᱜᱮ ᱦᱟᱹᱴᱤᱧ ᱠᱟᱛᱮ ᱵᱚᱱ ᱡᱚᱢᱟ ᱟᱫᱚ᱾ ᱟᱫᱚ ᱠᱟᱛᱷᱟ ᱫᱚ ᱦᱳᱭ, ᱚᱱᱟ ᱢᱟ ᱴᱷᱤᱠ ᱠᱟᱛᱷᱟ ᱜᱮ ᱦᱟᱹᱴᱤᱧ, ᱟᱫᱚ ᱦᱟᱸᱜ ᱡᱚᱠᱷᱚᱱ ᱞᱤᱧ ᱴᱷᱤᱠᱟᱹ ᱠᱮᱜᱼᱟ ᱦᱟᱸᱜ ᱵᱟᱹᱵᱤᱱ ᱦᱤᱡᱩᱜ ᱠᱟᱱᱟ᱾ ᱦᱚᱸ, ᱦᱚᱸ᱾ ᱚᱱᱟ ᱦᱤᱥᱟᱹᱵ ᱛᱮ ᱟᱹᱞᱤᱧ ᱵᱟᱨ ᱦᱚᱲ ᱦᱤᱥᱟᱹᱵ ᱟᱫᱚ ᱦᱟᱸᱜ᱾ ᱟᱫᱚ ᱭᱟ, ᱩᱱᱟᱹᱜ ᱵᱤᱱ ᱪᱟᱥ ᱨᱟᱠᱟᱵ ᱠᱮᱫ, ᱚᱱᱟ ᱠᱚᱫᱚ ᱚᱠᱟ ᱪᱟᱵᱟᱭᱮᱱᱟ? ᱚᱱᱟ ᱠᱚᱫᱚ ᱟᱫᱚ, ᱚᱱᱟ ᱫᱚ ᱠᱤ, ᱚᱱᱟ ᱫᱚ ᱦᱟᱸᱜ ᱱᱤᱛ ᱫᱷᱟᱹᱵᱤᱡ ᱫᱚ ᱢᱮᱱᱟᱜ᱾ ᱟᱫᱚ ᱩᱱᱟᱹᱜ ᱫᱤᱱ ᱦᱩᱭᱮᱱ ᱜᱮᱭᱟ, ᱠᱷᱚᱨᱪᱚ ᱵᱚᱨᱪᱚ ᱠᱚ ᱢᱮᱱᱟᱜ ᱠᱟᱜᱼᱟ ᱥᱮ? ᱭᱟ, ᱵᱟᱝᱟ᱾ ᱛᱟᱯᱚᱨᱮ ᱢᱩᱡᱽᱨᱤ ᱠᱚᱣᱟᱜ ᱠᱷᱚᱨᱪᱚ ᱠᱚ ᱤᱭᱟᱹ ᱮᱢᱟᱱ ᱛᱮ, ᱛᱟᱯᱚᱨᱮ ᱚᱠᱟᱨᱮ ᱛᱤᱱᱟᱹᱜ ᱦᱟᱸᱜ ᱵᱟᱹᱲᱛᱤᱜ ᱟᱫᱚ ᱠᱟᱱᱟ? ᱛᱤᱱᱟᱹᱜ ᱵᱟᱹᱲᱛᱤ ᱜᱚᱫ ᱟᱠᱟᱱᱟ? ᱠᱟᱱᱛᱷᱟ, ᱟᱢ ᱡᱮ ᱠᱟᱛᱷᱟᱢ ᱞᱟᱹᱭᱮᱫ, ᱭᱟ, ᱟᱞᱮ ᱢᱟ ᱱᱟᱹᱭᱦᱟᱹᱨ ᱨᱮᱜᱮ ᱞᱮ ᱛᱟᱦᱮᱱ ᱠᱟᱱᱟ, ᱧᱮᱞ ᱢᱮ, ᱦᱮᱸ? ᱦᱮᱸ᱾ ᱟᱞᱮ ᱡᱩᱫᱤ ᱚᱲᱟᱜ ᱨᱮᱞᱮ ᱛᱟᱦᱮᱸ ᱠᱚᱜᱼᱟ, ᱚᱱᱮ, ᱢᱟᱱᱮ, ᱵᱟᱝ ᱞᱟᱹᱭᱟᱜ ᱮᱢ ᱞᱟᱹᱭ ᱦᱚᱪᱚᱧ ᱠᱟᱱᱟ, ᱚᱱᱟ ᱠᱤᱢᱤᱱᱤ ᱥᱟᱢᱱᱟ ᱠᱚᱨᱮ᱾ ᱵᱟᱝᱟ, ᱮ ᱵᱟ, ᱵᱟᱝ᱾ ᱡᱟᱦᱟᱱᱟᱜ ᱜᱮᱵᱮᱱ ᱞᱟᱹᱭ ᱠᱮᱫ, ᱞᱟᱹᱭ ᱫᱚ ᱞᱟᱹᱭᱟᱵᱤᱱ᱾ ᱟᱫᱚ ᱱᱚᱜᱼᱚᱭ ᱱᱤᱭᱟᱹ ᱫᱚ ᱱᱚᱜᱼᱚᱭ ᱪᱟᱥ ᱨᱟᱠᱟᱵ ᱮᱱᱟ, ᱡᱚᱛᱚᱣᱟᱜ ᱢᱩᱞᱤᱭᱟᱹ ᱫᱟᱭᱤᱛᱛᱚ ᱠᱚ ᱚᱠᱟᱨᱮ ᱪᱮᱫ ᱦᱩᱲᱩ ᱛᱤᱱᱟᱹᱜ ᱟᱹᱠᱷᱨᱤᱧ ᱮᱱᱟ ᱵᱟᱝ ᱟᱹᱠᱷᱨᱤᱧ ᱮᱱᱟ, ᱟᱫᱚ ᱚᱱᱟ ᱡᱚᱛᱚᱣᱟᱜ ᱫᱟᱭᱤᱛᱛᱚ ᱜᱮ ᱟᱹᱞᱤᱧ ᱪᱮᱛᱟᱱ ᱨᱮ᱾ ᱟᱨ ᱟᱫᱚ ᱯᱩᱭᱥᱟᱹ ᱚᱱᱟ ᱟᱨ ᱠᱚᱦᱚᱸ ᱚᱱᱟ ᱯᱩᱭᱥᱟᱹ ᱛᱟᱦᱮᱱᱟ, ᱟᱨ ᱚᱱᱟ ᱫᱚ ᱢᱩᱡᱽᱨᱤ ᱠᱚ ᱮᱢ ᱵᱟᱲᱟ ᱛᱮᱜᱮ ᱚᱱᱟ ᱢᱟ ᱪᱟᱵᱟᱭᱮᱱᱟ᱾ ᱟᱨ ᱪᱟᱥ ᱨᱮ ᱟᱨ ᱵᱟᱹᱵᱩ, ᱱᱮᱛᱟᱨ ᱟᱞᱮ ᱢᱟ ᱞᱟᱵᱷ ᱦᱩᱭᱩᱜ ᱠᱟᱱᱟ᱾ ᱠᱟᱹᱢᱤ ᱚᱠᱛᱚ ᱨᱮᱢᱟ ᱫᱟᱹᱭ ᱢᱟ ᱵᱟᱹᱵᱤᱱ ᱟᱹᱜᱩᱭᱮᱭᱟ, ᱟᱨ ᱱᱤᱛᱚᱜ ᱯᱮ ᱦᱮᱡ ᱟᱠᱟᱱᱟ ᱯᱮ, ᱚᱱᱟ ᱢᱩᱞᱤᱭᱟᱹ ᱫᱟᱠᱟ ᱩᱛᱩ ᱡᱚᱢ ᱵᱟᱲᱟ ᱠᱚᱣᱟ, ᱤᱭᱟᱹ ᱠᱚ᱾ ᱫᱤᱱ ᱨᱮᱫᱚ ᱚᱠᱚᱭ ᱦᱤᱡᱩᱜ ᱠᱟᱱ ᱫᱚ? ᱚᱱᱟ ᱞᱮᱠᱟᱛᱮ ᱚᱲᱟᱜ ᱠᱚ ᱵᱟᱹᱜᱤ ᱦᱚᱴᱚ ᱟᱠᱟᱫ ᱵᱤᱱ ᱫᱚ, ᱟᱹᱵᱤᱱ ᱜᱮᱵᱤᱱ ᱧᱮᱞᱮᱫ ᱫᱚ᱾ ᱟᱫᱚ ᱚᱲᱟᱜ ᱠᱚᱢᱟ ᱵᱤᱱ ᱵᱟᱹᱜᱤ ᱦᱚᱴᱚ ᱟᱞᱮ ᱠᱚᱞᱮ ᱛᱟᱦᱮᱸ ᱞᱮᱱᱠᱷᱟᱱ ᱢᱟ ᱚᱱᱠᱟ ᱛᱮᱫᱚ ᱟᱨᱚ ᱪᱮᱫ ᱪᱤᱠᱟᱹ? ᱟᱞᱮ ᱞᱟᱹᱭᱟ ᱯᱟᱞᱮ ᱟᱯᱮ ᱮᱠᱞᱟ ᱢᱮᱱᱟᱜ ᱯᱮᱭᱟ, ᱡᱟᱦᱟᱸ ᱜᱮᱯᱮ ᱥᱟᱨᱮᱡᱮᱜᱼᱟ᱾ ᱯᱮ ᱫᱟᱹᱲ ᱦᱤᱡᱩᱜᱼᱟ, ᱡᱚᱢ ᱧᱩᱭᱟ ᱯᱮ, ᱟᱨ ᱢᱤᱫ ᱫᱚ ᱴᱷᱤᱠᱟᱜ ᱜᱮ ᱢᱤᱛᱟᱹᱧ ᱠᱟᱱ ᱛᱟᱦᱮᱱᱟ, ᱢᱟ, ᱱᱤᱭᱟᱹ ᱫᱷᱟᱣ ᱫᱚ ᱦᱤᱥᱟᱹᱵ ᱠᱚ ᱠᱚᱭ ᱛᱟᱨᱟ ᱠᱮᱫ ᱢᱮ, ᱛᱤᱱᱟᱹᱜ ᱨᱟᱠᱟᱵᱚᱜ ᱠᱟᱱᱟ, ᱢᱟᱱᱮ ᱛᱤᱱᱟᱹᱜ ᱫᱚ ᱥᱟᱨᱮᱡᱚᱜ ᱠᱟᱱᱟ᱾ ᱧᱮᱞ ᱵᱤᱱ, ᱱᱚᱜᱼᱚᱭ ᱵᱤᱱ ᱦᱮᱡ ᱮᱱᱟ, ᱦᱤᱥᱟᱹᱵ ᱨᱮᱱᱟᱜ ᱵᱤᱱ ᱞᱟᱹᱭᱮᱜᱼᱟ᱾ ᱦᱤᱥᱟᱹᱵ ᱰᱟᱭᱨᱮᱠᱴ ᱪᱮᱫ ᱠᱚ ᱪᱤᱠᱟᱹᱭᱮᱱᱟ, ᱪᱮᱫ ᱵᱟᱝᱟ, ᱚᱱᱟ ᱠᱚᱫᱚ ᱵᱟᱝ ᱞᱟᱹᱭᱮᱜᱼᱟ᱾ ᱡᱚᱢᱟᱜ ᱵᱟᱹᱪᱩᱜ ᱯᱮ ᱞᱟᱹᱭᱮᱫ ᱫᱚ, ᱚᱱᱟ ᱠᱷᱟᱹᱛᱤᱨ ᱤᱧ ᱴᱷᱤᱠ ᱜᱮᱭᱟ, ᱴᱷᱤᱠ ᱜᱮᱭᱟ᱾ ᱱᱟᱹᱭᱦᱟᱹᱨᱤᱧ ᱛᱟᱦᱮᱸᱭᱮᱱᱟ, ᱦᱳᱭ, ᱯᱟᱹᱛᱭᱟᱹᱜ ᱠᱟᱱᱟ, ᱱᱟᱹᱭᱦᱟᱹᱨᱤᱧ ᱛᱟᱦᱮᱸᱭᱮᱱᱟ᱾ ᱟᱯᱮ ᱮᱠᱞᱟ ᱯᱮ ᱪᱟᱥ ᱨᱟᱠᱟᱵᱮᱜᱼᱟ᱾ ᱤᱱᱟᱹ, ᱢᱟᱱᱮ, ᱟᱯᱮ ᱮᱠᱞᱟ ᱦᱚᱸ ᱵᱟᱯᱮ ᱦᱩᱭᱩᱜ ᱠᱟᱱᱟ, ᱵᱟᱝ ᱴᱷᱤᱠ ᱜᱮᱭᱟ, ᱚᱱᱟ ᱜᱩᱴ ᱜᱩᱴᱤᱧ ᱚᱞ ᱫᱚᱦᱚ ᱠᱟᱜᱼᱟ, ᱦᱳᱭ ᱵᱟᱝ? ᱚᱱᱟ ᱦᱟᱸᱜ ᱤᱧ ᱫᱮᱠᱷᱟᱣ ᱟᱵᱤᱱᱟ, ᱴᱷᱤᱠ ᱜᱮᱭᱟ᱾ ᱫᱮᱞᱟ, ᱚᱲᱟᱜ ᱥᱮᱱ ᱵᱚᱱ ᱪᱟᱞᱟᱣ ᱚᱱᱟ ᱦᱤᱥᱟᱹᱵ ᱜᱮ᱾ ᱫᱮᱞᱟ, ᱫᱮᱞᱟ, ᱚᱱᱟ ᱠᱚ ᱡᱷᱚᱛᱚᱱᱟᱜ ᱵᱚᱱ ᱧᱮᱞᱟ, ᱫᱮᱞᱟ᱾ ᱟᱢ ᱦᱚᱸ ᱜᱮ ᱢᱮᱛᱟᱢ ᱠᱟᱱ ᱛᱟᱦᱮᱸᱫ ᱥᱮ, ᱚᱱᱮ ᱚᱱᱠᱟ ᱟᱫᱚ᱾ ᱠᱟᱸᱰᱟ ᱫᱚ ᱯᱷᱤᱥᱟᱹᱫ ᱜᱮᱭᱟ᱾ ᱠᱟᱸᱰᱟ ᱫᱚ ᱯᱷᱤᱥᱟᱹᱫ ᱜᱮᱭᱟ᱾ ᱪᱮᱫ ᱮ ᱯᱷᱤᱥᱟᱹᱫ ᱜᱮᱭᱟ? ᱪᱮᱫ ᱮ ᱯᱷᱤᱥᱟᱹᱫ ᱜᱮᱭᱟ? ᱡᱷᱚᱛᱚ ᱠᱷᱚᱨᱪᱚ ᱛᱮᱫᱚ ᱫᱮᱠᱷᱟᱣᱟᱫ ᱢᱮ, ᱟᱫᱚ ᱞᱟᱵᱷ ᱫᱚ ᱩᱠᱩᱨᱤᱡ? ᱪᱮᱫ ᱮ ᱥᱟᱨᱮᱡᱟᱫ ᱢᱮᱭᱟ ᱟᱢ ᱫᱚ? ᱭᱟ, ᱪᱟᱵᱟ ᱠᱟᱜ ᱠᱤᱱ ᱞᱟᱹᱭᱮᱫ ᱠᱤᱱ, ᱦᱟᱸᱰᱮ ᱱᱤᱱᱟᱹᱜ ᱮ ᱠᱷᱚᱨᱪᱚ ᱠᱟᱜ, ᱦᱟᱸᱰᱮ ᱱᱤᱱᱟᱹᱜ ᱮ ᱠᱷᱚᱨᱪᱚ ᱠᱟᱜ, ᱚᱱᱟ ᱢᱟ ᱯᱩᱡᱟᱹ᱾ ᱭᱟ, ᱥᱮᱨᱢᱟ ᱨᱮ ᱵᱟᱵᱟᱨ ᱡᱮᱠᱷᱟ ᱠᱤᱱ ᱪᱟᱥᱮᱫ ᱫᱚ, ᱟᱫᱚ ᱦᱩᱲᱩ ᱠᱤᱱ ᱟᱹᱠᱷᱨᱤᱧᱮᱫ ᱫᱚ, ᱟᱫᱚ ᱚᱱᱟ ᱫᱚ ᱚᱠᱟ ᱠᱚᱨᱮ ᱠᱟᱹᱡ ᱪᱩᱞᱩᱝ ᱦᱚᱸ ᱵᱟᱝ ᱥᱟᱨᱮᱡᱚᱜ ᱠᱟᱱᱟ ᱥᱮ? ᱟᱫᱚ ᱚᱱᱮ ᱦᱤᱥᱟᱹᱵᱮ ᱫᱮᱠᱷᱟᱣᱟᱜ ᱞᱟᱝ ᱫᱚ, ᱢᱟᱱᱮ, ᱦᱮᱸ, ᱩᱱᱟᱹᱜ ᱠᱷᱚᱨᱪᱚ ᱠᱟᱱᱟ ᱦᱟᱸᱰᱮ ᱱᱟᱰᱮ᱾ ᱟᱢ ᱫᱚ, ᱤᱧ ᱫᱚ ᱵᱟᱹᱧ ᱵᱟᱲᱟᱭᱟ ᱪᱮᱫ, ᱟᱢ ᱫᱚ ᱵᱟᱹᱫᱽ ᱜᱮ ᱦᱟᱹᱴᱤᱧ ᱢᱮ᱾ ᱵᱟᱹᱫᱽ ᱜᱮᱧ ᱦᱟᱹᱴᱤᱧᱟ? ᱦᱮᱸ, ᱵᱟᱹᱫᱽ ᱜᱮ ᱦᱟᱹᱴᱤᱧ ᱢᱮ, ᱟᱢᱟᱜ ᱛᱤᱱᱟᱹᱜ ᱜᱟᱱᱚᱜ ᱠᱟᱱᱟ᱾ ᱦᱩᱨᱤᱭᱟ, ᱟᱢ ᱡᱮᱢ ᱦᱩᱨᱤᱭᱟ, ᱞᱟᱡᱟᱣ ᱯᱟᱠᱟ ᱟᱸᱡᱚᱢ ᱦᱚᱪᱚ ᱠᱤᱱᱟ, ᱢᱮᱱᱠᱷᱟᱱ ᱱᱚᱜᱼᱚ ᱱᱚᱝᱠᱟ ᱠᱤᱱ ᱨᱚᱯᱚᱲ ᱠᱟᱱᱟ ᱫᱟᱫᱟ ᱛᱟᱹᱠᱤᱱ ᱫᱚ᱾ ᱱᱚᱜᱼᱚ ᱱᱚᱝᱠᱟ ᱠᱤᱱ ᱨᱚᱯᱚᱲ ᱠᱟᱱᱟ᱾ ᱟᱫᱚ ᱯᱩᱨᱟᱹ ᱥᱮᱨᱢᱟ ᱵᱷᱳᱨ ᱦᱟᱱᱛᱮ ᱱᱟᱹᱭᱦᱟᱹᱨ ᱨᱮᱞᱟᱝ ᱛᱟᱦᱮᱸ ᱠᱚᱜ ᱠᱟᱱ, ᱱᱚᱰᱮ ᱵᱟᱹᱫᱽ ᱠᱚ ᱢᱮᱱᱟᱜᱼᱟ, ᱛᱚᱵᱮ ᱨᱮᱦᱚᱸ ᱫᱚ ᱦᱤᱡᱩᱜ ᱡᱚᱠᱷᱚᱱ ᱫᱚ ᱱᱚᱰᱮ ᱡᱚᱢ ᱞᱟᱜᱟᱫ ᱫᱚ ᱪᱮᱫ ᱦᱚᱸ ᱵᱟᱹᱪᱩᱜ ᱟᱱᱟ᱾ ᱟᱹᱠᱤᱱ ᱞᱟᱦᱟ ᱛᱮᱠᱤᱱ ᱥᱚᱡᱽ ᱠᱟᱱᱟ, ᱱᱚᱣᱟ ᱯᱚᱨᱚᱵᱽ ᱨᱮᱦᱚᱸ ᱟᱯᱱᱟᱨ ᱫᱚ ᱪᱮᱫ ᱛᱮ, ᱟᱯᱱᱟᱨ ᱜᱤᱫᱽᱨᱟᱹ ᱫᱚ ᱚᱠᱟ ᱴᱷᱤᱠ ᱜᱮᱭᱟ, ᱱᱚᱝᱠᱟ ᱠᱷᱟᱹᱯᱟᱹᱨᱤᱭᱟᱹ ᱛᱚ ᱞᱟᱹᱭ ᱫᱚ ᱵᱟᱝ ᱜᱟᱱᱚᱜᱼᱟ, ᱚᱱᱟ ᱢᱮᱱᱠᱷᱟᱱᱤᱧ ᱢᱮᱛᱟᱭᱟ, ᱤᱧ ᱵᱮᱥ ᱛᱤᱧ ᱢᱮᱛᱟᱭᱟ, ᱵᱟᱲᱟᱭ᱾ ᱦᱳᱭ, ᱟᱢ ᱜᱤᱧ ᱵᱩᱡᱷᱟᱹᱣᱟᱢ ᱠᱟᱱᱟ, ᱟᱢ ᱜᱤᱧ ᱨᱚᱲᱮᱫ ᱢᱮᱭᱟ, ᱩᱱᱤ ᱫᱚ ᱵᱟᱹᱧ ᱨᱚᱲᱮᱭᱟ ᱤᱧ ᱫᱚ᱾ ᱮᱜᱮᱨᱤᱧ ᱠᱟᱱᱟᱢ ᱵᱟᱨᱟᱫ ᱵᱟᱨᱟᱫ, ᱦᱟᱱᱟ ᱫᱚ, ᱦᱚᱞᱟ ᱧᱮᱞ ᱢᱮ, ᱥᱮᱴᱟ ᱥᱟᱱᱛᱟᱲᱟ ᱚᱠᱟ ᱞᱮᱠᱟ ᱧᱟᱛᱟᱢ ᱮᱨᱟ ᱛᱟᱵᱤᱱ ᱵᱤᱱ, ᱠᱩᱲᱤ ᱢᱚᱪᱟ ᱵᱟᱲᱟᱭ ᱜᱮ, ᱦᱮᱡ ᱥᱟᱶ, ᱢᱟᱱᱮ, ᱥᱮᱴᱟ ᱥᱟᱱᱛᱟᱲᱟ ᱞᱚᱴᱟ ᱫᱟᱜ ᱦᱚᱸ ᱟᱹᱨᱩᱵ ᱩᱰᱩᱠᱟ, ᱢᱟᱱᱮ, ᱟᱹᱨᱩᱵ ᱦᱚᱸ ᱟᱹᱨᱩᱵ ᱵᱚ ᱟᱹᱨᱩᱵᱚᱜᱼᱟ, ᱤᱱᱟᱹ ᱛᱮᱜᱮ ᱟᱹᱵᱤᱱ ᱫᱚ ᱠᱷᱟᱹᱯᱟᱹᱨᱤ ᱵᱤᱱ ᱟᱫᱚ ᱟᱡ ᱜᱮ ᱮᱛᱚᱦᱚᱵ ᱠᱮᱫ ᱫᱚ, ᱤᱧ ᱫᱚ ᱪᱮᱫ ᱤᱧ ᱪᱤᱠᱟᱹᱭᱟ? ᱟᱡ ᱵᱟᱹᱧ ᱫᱚ ᱵᱟᱹᱧ ᱢᱮᱱ ᱨᱩᱣᱟᱹᱲᱟ᱾ ᱵᱟᱠᱚ ᱨᱚᱯᱚᱲᱟ ᱵᱟᱲᱟᱭ᱾ ᱞᱟᱡᱟᱣ ᱜᱮᱢ ᱵᱩᱡᱷᱟᱹᱣᱟ᱾ ᱟᱨ ᱱᱚᱣᱟ ᱟᱹᱛᱩ ᱴᱚᱞᱟ ᱨᱮ ᱪᱮᱫ ᱠᱚ ᱞᱟᱹᱭᱟ ᱢᱟᱥᱮ ᱦᱚᱲ ᱠᱚ? ᱢᱮᱱᱟ ᱠᱚ, ᱢᱟᱱᱮ, ᱡᱟᱦᱟᱸ ᱛᱤᱥ ᱨᱮᱠᱚ ᱦᱤᱡᱩᱜ ᱠᱟᱱᱟ, ᱚᱱᱠᱟ ᱠᱷᱟᱹᱯᱟᱹᱨᱤ ᱠᱟᱛᱮ ᱠᱚ ᱪᱟᱞᱟᱜ ᱠᱟᱱᱟ᱾ ᱪᱮᱫ ᱠᱚ ᱛᱟᱨ ᱵᱟᱠᱚ ᱠᱩᱲᱟᱹᱜ ᱠᱟᱱᱟ, ᱵᱟᱠᱚ ᱢᱮᱛᱟᱢᱟ? ᱢᱮᱱ ᱢᱟᱠᱚ ᱢᱮᱱ, ᱟᱫᱚ ᱟᱡ ᱜᱮ ᱚᱱᱠᱟ ᱨᱚᱯᱚᱲ ᱠᱟᱱ ᱛᱟᱦᱮᱸ ᱫᱚ, ᱚᱱᱟ ᱫᱚ ᱤᱧ ᱫᱚ ᱵᱟᱹᱧ ᱢᱮᱱ ᱛᱮᱞᱟ ᱨᱩᱣᱟᱹᱲᱟ ᱚᱱᱟ ᱫᱚ᱾ ᱴᱷᱤᱠ ᱜᱮᱭᱟ, ᱟᱢ ᱞᱟᱹᱭ ᱯᱮ ᱦᱟᱹᱴᱤᱧ ᱠᱟᱛᱷᱟ, ᱴᱷᱤᱠ ᱜᱮᱭᱟ᱾ ᱦᱳᱭ, ᱵᱮᱥ ᱛᱮᱜᱮ ᱤᱧ ᱦᱚᱸ ᱚᱱᱟᱜᱤᱧ ᱢᱮᱱᱟ, ᱟᱢ ᱜᱤᱧ ᱨᱟᱹᱜᱟᱹᱣ ᱨᱟᱹᱜᱟᱹᱣ ᱢᱮ, ᱟᱢ ᱥᱟᱞᱟᱜ ᱤᱧ ᱠᱷᱟᱹᱯᱟᱹᱨᱤᱭᱟᱹᱜ ᱠᱟᱱᱟ, ᱤᱧ ᱫᱚ ᱠᱟᱸᱫᱽᱨᱟ ᱪᱮᱫ ᱦᱚᱸ ᱵᱟᱹᱧ ᱢᱮᱛᱟᱭᱮᱱᱟ᱾ ᱟᱢ ᱟᱫᱚ ᱚᱱᱮ ᱚᱱᱠᱟ ᱠᱤᱱ ᱞᱟᱹᱭ ᱛᱟᱦᱮᱸ, ᱟᱫᱚ ᱟᱯᱱᱟᱨ ᱫᱚ ᱚᱠᱟ ᱥᱮᱱᱮᱢ ᱪᱟᱞᱟᱜᱼᱟ ᱱᱟᱦᱟᱜ? ᱴᱷᱤᱠ ᱜᱮᱭᱟᱧ ᱢᱮᱛᱟᱭᱟ, ᱟᱢ ᱟᱞᱚᱢ ᱦᱩᱨᱤᱭᱟ ᱩᱱᱟᱹᱜ᱾ ᱟᱢ ᱜᱮ ᱵᱩᱡᱷᱟᱹᱣ ᱢᱮ, ᱤᱧ ᱫᱚ ᱪᱮᱫ ᱦᱚᱸ ᱵᱟᱹᱧ ᱦᱤᱡᱩᱜ ᱠᱟᱱᱟ᱾ ᱪᱮᱫ ᱵᱤᱱ ᱦᱩᱨᱤᱭᱮᱜᱼᱟ ᱚᱱᱠᱟ? ᱭᱟ, ᱪᱮᱫ ᱞᱤᱧ ᱦᱩᱨᱤᱭᱮᱜᱼᱟ? ᱦᱩᱨᱤ ᱫᱚ ᱵᱟᱝ, ᱨᱚᱯᱚᱲ ᱠᱟᱱ ᱛᱟᱦᱮᱸᱫ ᱞᱤᱧ, ᱵᱩᱡᱷᱟᱹᱣ᱾ ᱟᱫᱚ ᱦᱤᱥᱟᱹᱵ ᱠᱚᱢᱟ ᱵᱚᱱ ᱧᱮᱞ ᱠᱮᱜᱼᱟ᱾ ᱦᱮᱸ᱾ ᱡᱮᱛᱮ ᱵᱮᱲᱮ ᱦᱤᱥᱟᱹᱵ ᱠᱚᱵᱚᱱ ᱧᱮᱞ ᱠᱮᱜᱼᱟ᱾ ᱟᱪᱪᱷᱟ᱾ ᱟᱫᱚ ᱵᱟᱹᱦᱩᱭ ᱞᱟᱹᱭᱮᱜᱼᱟ᱾ ᱟᱫᱚ ᱱᱤᱭᱟᱹ ᱫᱷᱟᱣ ᱫᱚ ᱵᱟᱠᱷᱟᱱ ᱩᱱᱠᱩ ᱢᱩᱦᱨᱤ ᱠᱚ ᱦᱚᱦᱚ ᱟᱠᱚ ᱢᱮ᱾ ᱢᱩᱦᱨᱤ ᱦᱚᱦᱚ ᱦᱩᱭᱩᱜᱼᱟ? ᱦᱳᱭ᱾ ᱛᱟᱯᱚᱨᱮ? ᱟᱨ ᱵᱟᱹᱫᱽ ᱠᱚᱵᱚ ᱦᱟᱹᱴᱤᱧ ᱠᱟᱜᱼᱟ᱾ ᱛᱟᱯᱚᱨᱮ ᱪᱮᱫ? ᱟᱹᱵᱤᱱ ᱜᱮ ᱧᱮᱞ ᱵᱤᱱ, ᱤᱧ ᱪᱟᱞᱟᱜ ᱠᱟᱱᱟ ᱦᱟᱱᱛᱮ᱾ ᱦᱳᱭ ᱭᱟ, ᱟᱫᱚ ᱤᱭᱟᱹ᱾ ᱟᱪᱪᱷᱟ, ᱢᱟᱱᱮ ᱠᱟᱛᱷᱟ ᱫᱚ ᱚᱸᱰᱮ ᱫᱷᱟᱹᱵᱤᱡ ᱥᱮᱴᱮᱨ ᱮᱱᱟ? ᱠᱟᱛᱷᱟ ᱫᱚ ᱥᱮᱴᱮᱨ ᱫᱚ ᱵᱟᱝ, ᱵᱮᱥᱟᱜ ᱜᱮ ᱱᱩᱠᱩ ᱜᱤᱫᱽᱨᱟᱹ ᱯᱤᱫᱽᱨᱟᱹ ᱠᱚ ᱞᱟᱹᱜᱤᱫ ᱚᱱᱟ ᱤᱭᱟᱹ ᱠᱚ, ᱩᱱᱤ ᱦᱮᱢᱟᱞ ᱦᱚᱸ ᱧᱮᱞ ᱢᱮ, ᱚᱞ ᱜᱟᱱᱚᱜ ᱠᱟᱱᱟ᱾ ᱩᱱᱤ ᱞᱟᱹᱜᱤᱫ ᱥᱟᱨᱴᱤᱯᱷᱤᱠᱮᱴ ᱠᱚ ᱫᱚᱨᱠᱟᱨ, ᱟᱪᱪᱷᱟ, ᱟᱪᱪᱷᱟ᱾ ᱨᱮᱥᱤᱰᱮᱱᱴ ᱠᱚ, ᱠᱟᱥᱴ ᱠᱚ, ᱢᱟᱱᱮ ᱟᱫᱚ ᱟᱢ ᱱᱤᱡᱮᱨ ᱧᱩᱛᱩᱢ ᱨᱮ ᱚᱱᱟ ᱠᱚᱢ ᱠᱚᱨᱟᱣᱟ, ᱵᱟᱹᱫᱽ ᱠᱚ? ᱦᱳᱭ, ᱟᱢᱟᱜ ᱧᱩᱛᱩᱢ ᱨᱮ ᱟᱢᱮᱢ ᱠᱚᱨᱟᱣ ᱞᱮᱠᱷᱟᱱ, ᱦᱳᱭ, ᱦᱳᱭ᱾ ᱟᱢᱤᱡ ᱜᱤᱫᱽᱨᱟᱹ ᱦᱚᱸᱭ ᱥᱩᱵᱤᱫᱷᱟᱜᱼᱟ᱾ ᱦᱳᱭ, ᱦᱳᱭ, ᱦᱳᱭ᱾ ᱵᱟᱹᱦᱩᱣᱟᱜ ᱞᱟᱹᱭ ᱫᱚ ᱚᱱᱟ ᱠᱟᱛᱷᱟ, ᱤᱧᱟᱹᱜ ᱧᱩᱛᱩᱢ ᱨᱮ ᱤᱧᱤᱡ ᱜᱤᱫᱽᱨᱟᱹ ᱠᱚᱨᱟᱣ ᱞᱮᱠᱷᱟᱱ ᱚᱱᱟ ᱫᱚ ᱵᱷᱟᱹᱜᱤᱜᱼᱟ, ᱵᱩᱡᱷᱟᱹᱣ ᱧᱟᱢ ᱠᱮᱜᱼᱟᱹᱧ᱾ ᱢᱟᱱᱮ ᱱᱚᱣᱟ ᱫᱚᱵᱤᱱ ᱯᱷᱟᱭᱱᱟᱞ ᱩᱛᱟᱹᱨ ᱠᱟᱜᱼᱟ? ᱦᱳᱭ, ᱟᱫᱚ ᱵᱟᱹᱦᱩ ᱡᱮᱛᱮ ᱵᱮᱲᱮ ᱞᱟᱹᱭᱮᱜᱼᱟ, ᱵᱩᱡᱷᱟᱹᱣ᱾ ᱦᱳᱭ, ᱦᱟᱹᱴᱤᱧ ᱪᱷᱤᱰᱟᱹᱣ᱾ ᱦᱳᱭ, ᱪᱮᱫᱟᱜ ᱚᱱᱟ ᱤᱫᱤ ᱠᱟᱛᱮ ᱫᱤᱱ ᱵᱚᱱ ᱨᱚᱯᱚᱲᱟ? ᱦᱳᱭ, ᱡᱟᱦᱟᱸ ᱛᱤᱥᱚᱜ, ᱡᱟᱦᱟᱸ ᱛᱤᱥᱚᱜ ᱠᱷᱟᱹᱯᱟᱹᱨᱤᱭᱟᱹ ᱠᱟᱛᱷᱟ ᱫᱚ ᱚᱱᱟ ᱫᱚ ᱵᱟᱹᱧ ᱞᱟᱹᱭᱟ᱾ ᱦᱮᱸ᱾ ᱢᱟᱱᱮ ᱡᱟᱦᱟᱸ ᱛᱤᱥᱚᱜ ᱢᱟᱱᱮ ᱦᱟᱹᱴᱤᱧᱚᱜ ᱜᱮᱭᱟ᱾ ᱦᱮᱸ, ᱦᱮᱸ, ᱦᱮᱸ᱾ ᱟᱫᱚ ᱛᱮᱦᱮᱧ ᱜᱟᱯᱟ ᱫᱚᱵᱚ ᱦᱟᱹᱴᱤᱧ ᱠᱟᱜᱼᱟ ᱟᱫᱚ᱾ ᱟᱪᱪᱷᱟ, ᱟᱪᱪᱷᱟ᱾ ᱦᱳᱭ, ᱟᱨ ᱯᱩᱭᱥᱟᱹ ᱠᱟᱹᱣᱰᱤ ᱠᱚ ᱢᱮᱱᱟᱜ ᱨᱮ, ᱟᱫᱚ ᱪᱟᱞᱟᱜ ᱢᱮ᱾ ᱟᱫᱚ ᱦᱟᱹᱴᱤᱧ ᱠᱮᱜᱼᱟ ᱵᱚᱱ ᱫᱷᱚᱨᱚ ᱡᱮ᱾ ᱦᱮᱸ᱾ ᱦᱟᱹᱴᱤᱧ ᱠᱮᱜᱼᱟ ᱵᱚᱱ, ᱛᱟᱯᱚᱨᱮ ᱟᱨᱦᱚᱸᱢ ᱨᱩᱣᱟᱹᱲᱟ ᱥᱮᱢ ᱛᱟᱦᱮᱱᱟ? ᱚᱱᱟ ᱫᱚ ᱧᱮᱞ ᱦᱩᱭᱩᱜᱼᱟ, ᱵᱟᱠᱷᱟᱱ ᱨᱩᱣᱟᱹᱲ ᱜᱮ ᱦᱮᱱᱟᱜ ᱟᱫᱚ᱾ ᱟᱨ ᱨᱩᱣᱟᱹᱲ ᱠᱷᱟᱱ ᱫᱚ ᱦᱟᱸᱜ ᱚᱱᱮ ᱯᱮᱲᱟ ᱦᱤᱨᱤᱢ ᱦᱤᱡᱩᱜ ᱫᱚ, ᱟᱫᱚ ᱦᱟᱸᱜ ᱟᱹᱞᱤᱧ ᱢᱟᱞᱤᱧ ᱴᱟᱹᱴᱤ ᱮᱥᱮᱫᱟ, ᱵᱟᱹᱞᱤᱧ ᱵᱚᱞᱚ ᱦᱚᱪᱚ ᱟᱢᱟ᱾ ᱯᱚᱨᱮ ᱫᱚ ᱟᱫᱚ ᱚᱠᱚᱭ ᱚᱲᱟᱜ ᱮᱢ ᱵᱚᱞᱚᱱᱟ? ᱟᱨ ᱵᱟᱠᱷᱟᱱᱤᱧ ᱛᱟᱦᱮᱱᱟ ᱱᱟ, ᱟᱫᱚ ᱚᱲᱟᱜ ᱠᱚᱧ ᱟᱨ ᱢᱤᱫᱴᱤᱧ ᱵᱮᱱᱟᱣᱟ ᱱᱟᱦᱟᱜ, ᱚᱱᱟ ᱫᱚ ᱟᱞᱚᱢ ᱴᱮᱱᱥᱚᱱᱚᱜᱼᱟ ᱥᱮ᱾ ᱟᱪᱪᱷᱟ, ᱟᱪᱪᱷᱟ, ᱴᱷᱤᱠ ᱜᱮᱭᱟ, ᱦᱳᱭ, ᱚᱱᱟ ᱵᱟᱠᱷᱟᱡ ᱵᱷᱟᱜᱽ ᱦᱩᱭ ᱯᱚᱨᱮ ᱫᱚ ᱟᱹᱞᱤᱧᱟᱜ ᱵᱷᱟᱜᱽ ᱟᱹᱞᱤᱧ ᱦᱟᱸᱜ ᱪᱮᱫ ᱛᱟᱞ ᱞᱤᱧ ᱪᱤᱠᱟᱹᱭᱟ? ᱟᱢᱟᱜ ᱵᱷᱟᱜᱽ ᱟᱢ ᱪᱮᱫ ᱮᱢ ᱪᱤᱠᱟᱹᱭᱟ, ᱚᱱᱟ ᱢᱟ ᱦᱟᱸᱜ ᱵᱟᱝ ᱞᱟᱹᱭᱚᱜᱚᱜᱼᱟ ᱥᱮ᱾ ᱵᱟᱝᱟ, ᱟᱫᱚ ᱱᱚᱣᱟ ᱚᱲᱟᱜ ᱠᱚ ᱵᱟᱵᱟᱭ ᱵᱮᱱᱟᱣ ᱦᱚᱴᱚ ᱟᱠᱟᱫ ᱵᱚᱱᱟ᱾ ᱦᱮᱸ, ᱦᱮᱸ᱾ ᱟᱫᱚ ᱱᱚᱣᱟ ᱫᱚ ᱱᱟᱜ ᱮᱠᱞᱟ ᱛᱮᱜᱮ ᱱᱟᱜ ᱵᱮᱱ ᱦᱟᱛᱟᱣᱟ᱾ ᱟᱫᱚ ᱮᱠᱞᱟ ᱚᱱᱟ ᱦᱚᱸ ᱵᱷᱟᱜᱽ, ᱚᱱᱟ ᱦᱚᱸ ᱢᱤᱫ ᱯᱟᱥᱴᱟ ᱤᱫᱤ ᱛᱚᱨᱟ ᱡᱚᱝᱟᱜ ᱵᱤᱱ ᱵᱟ᱾ ᱤᱫᱤ ᱛᱚᱨᱟ ᱫᱚ ᱵᱟᱝ, ᱚᱸᱰᱮ ᱜᱮᱞᱮ ᱦᱮᱡ ᱥᱮᱱᱚᱜᱼᱟ ᱟᱫᱚ᱾ ᱚᱱᱟ ᱫᱚ ᱚᱠᱟ ᱵᱷᱟᱜᱽ ᱨᱮ ᱦᱟᱸᱜ ᱟᱢᱟᱜ ᱵᱷᱟᱜᱽ ᱯᱟᱲᱟᱜ ᱫᱚ? ᱦᱳᱭ, ᱚᱱᱟ ᱫᱚ ᱤᱧᱟᱜ ᱚᱠᱟ ᱵᱷᱟᱜᱽ ᱯᱟᱲᱟᱜ, ᱚᱱᱟ ᱨᱮᱞᱮ ᱚᱱᱟ ᱠᱩᱞᱟᱹ ᱯᱷᱟᱴᱚ ᱠᱟᱜ ᱛᱟᱢ ᱦᱟᱸᱜ᱾ ᱦᱳᱭ, ᱟᱫᱚ ᱦᱮᱡ ᱠᱟᱛᱮ ᱚᱱᱟ ᱠᱚᱨᱮ ᱞᱮ ᱛᱟᱦᱮᱸ ᱵᱟᱲᱟᱜᱼᱟ᱾ ᱦᱳᱭ, ᱚᱱᱟ ᱠᱚᱨᱮ ᱯᱮ ᱛᱟᱦᱮᱱᱟ, ᱴᱷᱤᱠ ᱵᱟᱠᱷᱟᱱ ᱠᱟᱛᱷᱟ᱾ ᱱᱩᱠᱩ ᱢᱟᱨᱟᱝᱵᱟ ᱛᱟᱠᱚ ᱠᱚ, ᱟᱫᱚ ᱤᱧ ᱟᱢ ᱡᱩᱫᱤ ᱱᱤᱛᱚᱜ ᱮᱢ ᱪᱟᱞᱟᱜ ᱟᱢ, ᱛᱮᱦᱮᱧ ᱜᱮ ᱦᱚᱦᱚ ᱩᱛᱟᱹᱨ ᱟᱠᱚ᱾ ᱟᱫᱚ ᱢᱟᱨᱟᱝᱵᱟ ᱛᱟᱠᱚ ᱚᱲᱟᱜ ᱠᱟᱹᱴᱤᱡ ᱞᱤᱧ ᱪᱟᱞᱟᱜᱼᱟ ᱵᱟᱹᱦᱩ ᱛᱟᱹᱞᱤᱧ᱾ ᱟᱪᱪᱷᱟ᱾ ᱟᱫᱚ ᱮᱠᱞᱟ ᱛᱮᱫᱚ ᱱᱟᱜ ᱛᱤᱱᱟᱹᱜ ᱵᱤᱱ ᱧᱮᱞ ᱥᱟᱢᱵᱲᱟᱣ ᱫᱟᱲᱮᱭᱟᱜᱼᱟ ᱥᱮ ᱵᱟᱝᱟ? ᱟᱫᱚ ᱢᱟᱨᱟᱝᱵᱟ ᱛᱟᱠᱚ ᱠᱚᱞᱤᱧ ᱞᱟᱹᱭ ᱦᱚᱴᱚ ᱟᱠᱚᱣᱟ, ᱡᱚᱛᱚ ᱦᱚᱲ ᱛᱮᱯᱮ ᱠᱚᱭᱚᱜ ᱵᱟᱲᱟᱜᱼᱟ, ᱵᱩᱡᱷᱟᱹᱣ᱾ ᱟᱪᱪᱷᱟ, ᱟᱪᱪᱷᱟ, ᱚᱱᱠᱟ ᱠᱟᱛᱷᱟ ᱵᱟᱝ? ᱦᱳᱭ᱾ ᱴᱷᱤᱠ ᱜᱮᱭᱟ ᱛᱚᱵᱮ, ᱚᱱᱠᱟ ᱠᱟᱛᱷᱟ ᱠᱷᱟᱱ ᱫᱚ ᱛᱚᱵᱮᱧ ᱪᱟᱞᱟᱣ ᱩᱛᱟᱹᱨᱚᱜ ᱠᱟᱱᱟ ᱵᱞᱚᱠ ᱥᱮᱫ᱾ ᱦᱳᱭ, ᱵᱞᱚᱠ ᱥᱮᱫ ᱪᱟᱞᱟᱣ ᱩᱛᱟᱹᱨᱚᱜ ᱢᱮ, ᱟᱹᱞᱤᱧ ᱢᱩᱨᱤ ᱠᱚᱧ ᱟᱹᱜᱩ ᱛᱚᱨᱟ ᱠᱚᱣᱟ᱾ ᱟᱹᱜᱩ ᱛᱚᱨᱟ ᱠᱚᱢ᱾ ᱦᱮᱸ? ᱦᱳᱭ᱾ ᱴᱷᱤᱠ ᱜᱮᱭᱟ ᱛᱚᱵᱮ᱾ ᱞᱚᱜᱚᱱ ᱧᱚᱜ ᱦᱤᱡᱩᱜ ᱵᱤᱱ ᱛᱚ᱾ ᱦᱳᱭ, ᱞᱚᱜᱚᱱ ᱧᱚᱜ ᱞᱤᱧ ᱦᱤᱡᱩᱜᱼᱟ᱾ ᱦᱮᱸ? ᱴᱷᱤᱠ ᱜᱮᱭᱟ, ᱟᱢ ᱦᱮᱸ, ᱦᱮᱸ᱾ ᱞᱟᱹᱞᱟᱹᱭ ᱪᱟᱞᱟᱜ ᱢᱮ, ᱦᱮᱸ? ᱦᱮᱸ, ᱦᱮᱸ, ᱴᱷᱤᱠ ᱜᱮᱭᱟ᱾ ᱟᱪᱪᱷᱟ, ᱦᱟᱯᱮ ᱵᱟᱹᱦᱩᱧ ᱞᱚᱜᱚᱱ ᱞᱮᱜᱮ᱾ ᱦᱮᱸ, ᱢᱟ, ᱢᱟ᱾ ᱦᱳᱭ᱾ ᱟᱪᱪᱷᱟ, ᱟᱪᱪᱷᱟ, ᱱᱚᱝᱠᱟ ᱠᱟᱛᱷᱟ ᱛᱚᱵᱮ᱾ ᱴᱷᱤᱠ ᱜᱮᱭᱟ, ᱤᱧ ᱦᱚᱸ ᱛᱚᱵᱮ ᱵᱞᱚᱠ ᱥᱮᱱ ᱤᱧ ᱪᱟᱞᱟᱣ ᱩᱛᱟᱹᱨ ᱞᱮᱱ ᱜᱮ᱾ ᱟᱸᱡᱚᱢᱮᱜᱼᱟᱢ, ᱟᱸᱡᱚᱢᱮᱜᱼᱟᱢ? ᱛᱟᱭᱚᱢ᱾ ᱫᱟᱹᱲ ᱠᱟᱜ ᱞᱟᱸᱜᱟ ᱪᱟᱵᱟ ᱦᱚᱪᱚ ᱠᱤᱫᱤᱧᱟ᱾ ᱞᱟᱸᱜᱟ ᱪᱟᱵᱟ ᱦᱚᱪᱚ ᱠᱤᱫᱤᱧᱟ᱾ ᱟᱢᱤᱧ ᱢᱮᱛᱟᱢ ᱠᱟᱱ ᱛᱟᱦᱮᱸᱫ ᱥᱮ ᱦᱮᱱᱟᱝ ᱞᱚᱜᱚᱱᱚᱜᱼᱟ, ᱞᱚᱜᱚᱱᱚᱜᱼᱟ᱾ ᱮᱠᱞᱟ ᱨᱮ ᱡᱩᱫᱤ ᱵᱟᱭ ᱦᱟᱹᱴᱤᱧ ᱪᱟᱵᱟ ᱟᱠᱟᱣᱱᱟ, ᱟᱡ ᱵᱟᱠᱷᱨᱟ ᱠᱟᱸᱰᱨᱟᱜ ᱠᱟᱛᱷᱟᱢ ᱵᱟᱲᱟᱭᱟ, ᱚᱠᱟ ᱞᱮᱠᱟ ᱯᱟᱴᱮᱡ ᱪᱟᱯᱟᱴᱮᱡ᱾ ᱪᱮᱫ ᱞᱮᱠᱟᱛᱮ ᱮᱠᱞᱟ ᱫᱚ ᱦᱟᱹᱴᱤᱧ ᱪᱟᱵᱟ ᱜᱚᱫᱟ? ᱮᱠᱞᱟ ᱮᱠᱞᱟ ᱜᱚᱴᱟ ᱪᱟᱥ ᱜᱚᱫᱟ᱾ ᱟᱢ ᱦᱮᱱᱟ ᱠᱷᱚᱱᱤᱧ ᱞᱚᱜᱚᱱᱚᱜ ᱢᱮ, ᱟᱢ ᱠᱷᱟᱹᱞᱤ ᱦᱟᱹᱱᱤ ᱢᱟᱨᱟᱝ ᱟᱭᱳ ᱥᱟᱞᱟᱜ ᱯᱷᱩᱥᱩᱨ ᱯᱷᱩᱥᱩᱨ, ᱱᱟᱹᱭ ᱦᱚᱯᱚᱱ ᱟᱭᱳ ᱥᱟᱞᱟᱜ ᱯᱷᱩᱥᱩᱨ ᱯᱷᱩᱥᱩᱨ, ᱪᱮᱫ ᱛᱟᱨ ᱚᱱᱠᱟ ᱢᱟᱢ ᱨᱚᱯᱚᱲᱟ? ᱟᱫᱚ ᱩᱱᱟᱹᱜ ᱫᱤᱱ ᱯᱚᱨᱮᱧ ᱦᱮᱡ ᱟᱠᱟᱱ ᱫᱚ ᱵᱟᱹᱧ ᱨᱚᱯᱚᱲᱟ ᱥᱮ ᱟᱫᱚ? ᱵᱟᱹᱧ ᱨᱚᱯᱚᱲᱟ᱾ ᱤᱧ ᱴᱷᱮᱱ, ᱤᱧ ᱥᱟᱢᱱᱟ ᱨᱮ ᱨᱚᱯᱚᱲ ᱫᱚ ᱵᱟᱝ ᱜᱟᱱᱚᱜᱼᱟ᱾ ᱟᱫᱚ ᱤᱧ ᱜᱮᱢ ᱫᱳᱥᱤᱧ ᱠᱟᱱ ᱫᱚ, ᱠᱷᱩᱥᱩᱨ ᱯᱷᱩᱥᱩᱨ, ᱩᱱᱤ ᱫᱚ ᱮᱠᱞᱟ ᱨᱮ ᱦᱟᱹᱴᱤᱧᱟ, ᱢᱟᱨᱟᱝ ᱢᱟ ᱛᱟᱠᱚ ᱦᱤᱡᱩᱜ ᱢᱟᱱᱟ ᱞᱟᱹᱭ ᱠᱟᱜ ᱠᱚᱣᱟ, ᱩᱱᱠᱩ ᱠᱚ ᱟᱢ ᱞᱟᱹᱭᱟ, ᱩᱱᱠᱩ ᱠᱚ ᱦᱮᱡ ᱞᱮᱱᱠᱷᱟᱱ ᱡᱚᱛᱚ ᱦᱚᱲ ᱛᱟᱦᱮᱱ ᱨᱮ ᱦᱟᱹᱴᱤᱧᱟ᱾ ᱩᱱᱤ ᱫᱚ ᱚᱱᱟ ᱠᱚ ᱠᱟᱛᱷᱟ ᱫᱚ ᱵᱟᱭ ᱵᱩᱡᱷᱟᱹᱣᱟ᱾ ᱛᱟᱦᱞᱮ ᱠᱷᱟᱱ ᱪᱚᱞᱚ, ᱟᱫᱚ ᱪᱮᱫ ᱮᱢ ᱛᱟᱺᱜᱤ ᱠᱟᱜᱼᱟ? ᱪᱚᱞᱚ, ᱞᱚᱜᱚᱱ ᱫᱟᱹᱲ ᱢᱮ᱾ ᱦᱟᱹᱴᱤᱧ᱾ ᱮ ᱜᱚ, ᱫᱮᱞᱟ, ᱫᱮᱞᱟ, ᱱᱚᱰᱮ ᱦᱤᱡᱩᱜ ᱢᱮ, ᱱᱚᱰᱮ ᱦᱤᱡᱩᱜ ᱢᱮ᱾ ᱱᱚᱰᱮ ᱵᱟᱝ? ᱦᱳᱭ᱾ ᱱᱚᱰᱮ ᱢᱤᱫᱴᱮᱱ, ᱦᱮᱸ? ᱵᱟᱵᱟ ᱴᱷᱚᱠᱟᱣ ᱠᱚᱣᱟ ᱠᱤᱱ, ᱤᱱᱟᱹ ᱠᱷᱟᱱ ᱫᱚ ᱛᱟᱹᱠᱤᱱ ᱦᱟᱸᱜ ᱠᱤᱱ ᱦᱤᱡᱩᱜᱼᱟ ᱦᱟᱸᱜ᱾ ᱴᱷᱤᱠ, ᱴᱷᱤᱠ, ᱴᱷᱤᱠ᱾ ᱤᱭᱟᱹ, ᱤᱭᱟᱹ, ᱠᱟᱸᱫᱽᱨᱟ᱾ ᱭᱟ᱾ ᱭᱟ, ᱢᱟ᱾ ᱦᱚᱲ ᱟᱹᱣᱨᱤ ᱠᱚ ᱦᱤᱡᱩᱜ ᱨᱮᱜᱮ ᱜᱚᱴᱟ ᱟᱲᱮᱢ ᱴᱷᱚᱠᱟᱣᱮᱫ ᱫᱚ᱾ ᱴᱷᱚᱠᱟᱣ ᱫᱟᱫᱟ, ᱟᱢ ᱵᱟᱢ ᱵᱩᱡᱷᱟᱹᱣ ᱫᱟᱲᱮᱭᱟᱜ ᱠᱟᱱᱟ᱾ ᱟᱹᱣᱨᱤ ᱠᱚ ᱡᱟᱣᱨᱟ ᱵᱟᱲᱟᱜ ᱫᱚ, ᱡᱟᱣᱨᱟ ᱞᱮᱱ ᱜᱮᱠᱚ, ᱤᱱᱟᱹ ᱯᱚᱨᱮ ᱚᱠᱟᱨᱮ ᱢᱟᱯᱚ ᱦᱩᱭᱩᱜᱼᱟ, ᱚᱸᱰᱮ ᱵᱚ ᱴᱷᱚᱠᱟᱣᱟ᱾ ᱛᱤᱱᱟᱹᱜ ᱦᱩᱭᱱᱟ ᱱᱤᱛ ᱚᱠᱛᱚ, ᱢᱟᱥᱮ ᱞᱟᱹᱭ ᱢᱮ? ᱭᱟ, ᱛᱤᱱᱟᱹᱜ ᱦᱩᱭᱱᱟ? ᱤᱱᱟᱹ 12ᱴᱟ ᱜᱚᱴᱮ ᱜᱟᱱ ᱦᱩᱭᱱᱟ᱾ 12ᱴᱟ ᱜᱚᱴᱮ ᱜᱟᱱ ᱦᱩᱭᱱᱟ, ᱩᱱᱠᱩᱣᱟᱜ ᱫᱚ ᱠᱟᱹᱢᱤ ᱢᱮᱱᱟᱜᱼᱟ ᱥᱮ ᱵᱟᱝ? ᱩᱱᱠᱩ ᱢᱟ ᱦᱮᱡ ᱠᱟᱛᱮᱫ ᱢᱟᱯ ᱦᱩᱭ ᱠᱟᱛᱮᱫ ᱠᱚ ᱨᱩᱣᱟᱹᱲᱮᱱ ᱜᱮᱭᱟ᱾ ᱡᱚᱛᱚ ᱠᱚ ᱨᱩᱣᱟᱹᱲ᱾ ᱟᱹᱛᱩ ᱦᱚᱲ ᱠᱚᱠᱚ ᱦᱮᱡ ᱞᱮᱱᱟ, ᱛᱤᱱᱟᱹᱜ ᱡᱚᱛᱚ ᱠᱚ ᱨᱩᱣᱟᱹᱲ ᱪᱟᱵᱟᱭᱮᱱᱟ᱾ ᱭᱟ, ᱚᱱᱠᱟ ᱫᱚ ᱮᱠᱞᱟ ᱮᱠᱞᱟ ᱫᱚ ᱚᱠᱟᱨᱮ? ᱭᱟ, ᱟᱹᱞᱤᱧ ᱟᱹᱣᱨᱤ ᱞᱤᱧ ᱦᱤᱡᱩᱜ ᱫᱚ ᱟᱨᱚ ᱮᱠᱞᱟ ᱫᱚ ᱵᱟᱝᱟ, ᱟᱹᱰᱤ ᱜᱟᱱ ᱦᱚᱲ ᱠᱚ ᱦᱮᱡ ᱞᱮᱱ ᱛᱟᱦᱮᱸᱫ᱾ ᱟᱹᱰᱤ ᱜᱟᱱ ᱠᱚ ᱦᱮᱡ ᱟᱹᱞᱤᱧ ᱦᱚᱸ ᱵᱟᱹᱞᱤᱧ ᱦᱮᱡ ᱟᱠᱟᱱ ᱫᱚ᱾ ᱟᱹᱞᱤᱧ ᱯᱟᱥᱴᱟ ᱠᱷᱚᱱᱟᱜ ᱡᱟᱦᱟᱸ ᱞᱤᱧ ᱦᱚᱦᱚ ᱟᱠᱟᱫ ᱠᱚᱣᱟ, ᱩᱱᱠᱩ ᱢᱟ ᱟᱹᱣᱨᱤ ᱠᱚ ᱦᱤᱡᱩᱜ ᱫᱚ᱾ ᱟᱫᱚ ᱢᱟᱨᱟᱝ ᱵᱟ ᱛᱟᱠᱚ ᱠᱚ ᱞᱤᱧ ᱞᱟᱹᱭ ᱠᱟᱜ ᱠᱚᱣᱟ᱾ ᱟᱫᱚ ᱩᱱᱠᱩ ᱦᱚᱸ ᱛᱤᱱᱟᱹᱜ ᱜᱷᱟᱹᱲᱤᱡ ᱠᱚ ᱛᱟᱦᱮᱸ ᱠᱚᱜᱼᱟ ᱢᱟᱥᱮ? ᱚᱯᱷᱤᱥᱤᱭᱟᱞ ᱦᱚᱲ ᱥᱮ ᱱᱩᱠᱩ ᱪᱟᱹᱠᱨᱤ, ᱱᱩᱠᱩ ᱫᱚ ᱦᱟᱸᱜ ᱠᱚ ᱛᱟᱦᱮᱸ, ᱩᱱᱤ ᱢᱩᱨᱤ ᱫᱚ ᱦᱚᱨᱚ ᱠᱟᱜᱼᱟᱭ᱾ ᱩᱱᱤᱭᱟᱜ ᱦᱚᱸ ᱟᱨᱦᱚᱸ ᱟᱨ ᱢᱤᱫᱴᱟᱝ ᱡᱟᱭᱜᱟ ᱨᱮ ᱯᱟᱨᱮ ᱚᱸᱰᱮ ᱢᱟᱯ ᱪᱟᱞᱟᱣ ᱮᱱᱟ᱾ ᱟᱫᱚ ᱟᱹᱵᱤᱱ ᱫᱚ ᱚᱠᱟ ᱠᱚ? ᱦᱮᱸ? ᱟᱹᱵᱤᱱᱟᱜ ᱫᱚ ᱚᱠᱟ? ᱟᱹᱞᱤᱧ ᱫᱚ ᱱᱚᱜᱼᱚ ᱱᱚᱣᱟ, ᱱᱚᱝᱠᱟ ᱛᱮ ᱚᱱᱮ ᱞᱤᱧ ᱴᱷᱚᱠᱟᱣ ᱠᱟᱜ ᱱᱚᱣᱟ, ᱦᱟᱱᱟ, ᱦᱮᱸ᱾ ᱦᱟᱱᱟ ᱜᱟᱹᱦᱤᱨ ᱵᱟᱹᱫᱽ ᱡᱷᱚᱛᱚ ᱟᱹᱞᱤᱧᱟᱜ᱾ ᱛᱟᱯᱚᱨᱮ ᱱᱮᱛᱮᱱᱟᱜ ᱫᱚ ᱟᱹᱞᱤᱧ, ᱟᱹᱵᱤᱱᱟᱜ ᱫᱚ ᱱᱟᱣᱟ ᱪᱮᱛᱟᱱ ᱯᱟᱥᱴᱟ ᱨᱮᱱᱟᱜ ᱱᱚᱣᱟ ᱠᱚ ᱱᱚᱣᱟ᱾ ᱢᱟᱱᱮ ᱟᱹᱞᱤᱧ ᱫᱚ ᱟᱹᱞᱤᱧ ᱫᱚ ᱢᱟᱱᱮ ᱪᱤᱞᱤ ᱱᱟᱦᱟᱜ ᱠᱚ ᱧᱟᱢ ᱠᱮᱫ ᱞᱤᱧ ᱛᱮ ᱚᱱᱮ ᱤᱭᱟᱹ ᱜᱷᱩᱴᱩ ᱜᱷᱩᱴᱩ ᱠᱚ ᱤᱭᱟᱹ ᱠᱟᱜ ᱞᱤᱧᱟ᱾ ᱭᱟ, ᱜᱷᱩᱴᱩ ᱜᱷᱩᱴᱩ ᱫᱚ ᱩᱱᱠᱩ ᱠᱚ ᱠᱩᱞᱤ ᱠᱮᱫ ᱞᱤᱧᱟ᱾ ᱦᱮᱸ᱾ ᱚᱠᱚᱭ ᱪᱟᱥᱮᱜᱼᱟ? ᱚᱠᱚᱭ ᱪᱟᱥᱮᱜᱼᱟ? ᱟᱹᱞᱤᱧ ᱞᱤᱧ ᱪᱟᱥᱮᱜᱼᱟ᱾ ᱟᱹᱵᱤᱱ ᱫᱚ ᱵᱟᱹᱵᱤᱱ ᱪᱟᱥ ᱵᱟᱹᱫᱽ ᱟᱹᱞᱤᱧ ᱠᱚ ᱮᱢᱟᱜ ᱞᱤᱧᱟ᱾ ᱦᱩᱭᱱᱟ? ᱦᱮᱸ᱾ ᱢᱟᱯ ᱫᱚ ᱥᱚᱢᱟᱱ ᱜᱮᱭᱟ᱾ ᱦᱮᱸ᱾ ᱟᱫᱚ ᱵᱚᱞᱮ ᱟᱢ ᱫᱟᱫᱟ ᱫᱚ ᱩᱱᱤ ᱫᱚ ᱱᱟᱹᱭᱦᱟᱹᱨ ᱨᱮᱜᱮ ᱛᱟᱦᱮᱱᱟ, ᱪᱟᱥᱮᱜᱼᱟᱭ, ᱵᱟᱭ ᱪᱟᱥᱮᱜᱼᱟ᱾ ᱟᱫᱚ ᱛᱚᱵᱮ ᱩᱱᱤ ᱫᱚ ᱱᱟᱣᱟ ᱵᱟᱹᱫᱽ ᱠᱚ ᱜᱟᱱᱚᱜ ᱜᱮᱭᱟ, ᱱᱚᱣᱟ ᱜᱷᱩᱴᱩ ᱵᱟᱹᱫᱽ ᱠᱚ, ᱟᱢ ᱢᱟ ᱵᱟᱢ ᱪᱟᱥᱟ, ᱤᱱᱠᱟᱹ ᱜᱮ ᱛᱟᱦᱮᱸ ᱠᱚᱜᱼᱟ᱾ ᱚᱠᱚᱭ ᱞᱟᱹᱭ ᱠᱮᱜᱼᱟ ᱤᱧ ᱫᱚ? ᱟᱫᱚ ᱵᱟᱹᱵᱤᱱ ᱪᱟᱥᱟ, ᱱᱚᱣᱟ ᱡᱚᱛᱚ ᱪᱟᱥ ᱜᱮᱛᱚ ᱟᱹᱞᱤᱧ ᱞᱤᱧ ᱥᱟᱢᱵᱲᱟᱣᱮᱫᱼᱟ᱾ ᱟᱫᱚ ᱥᱮᱨᱢᱟ ᱨᱮᱢ ᱦᱤᱡᱩᱜᱼᱟ, ᱚᱱᱟ ᱵᱟᱹᱫᱽ ᱠᱚᱜᱮ ᱦᱮᱱᱟᱜᱼᱟ ᱥᱮ ᱵᱟᱝ ᱮᱢ ᱠᱚᱭᱚᱜ ᱤᱫᱤᱭᱟ ᱟᱨ ᱦᱚᱸᱢ ᱨᱩᱣᱟᱹᱲᱟ᱾ ᱭᱟ, ᱵᱟᱹᱧ ᱪᱟᱥᱟ᱾ ᱟᱫᱚ ᱛᱤᱥ ᱠᱚ ᱛᱟᱵᱤᱱ ᱪᱟᱥᱟ? ᱟᱹᱞᱤᱧ ᱢᱟᱞᱤᱧ ᱞᱟᱹᱭ ᱠᱮᱜᱼᱟ, ᱩᱱᱠᱤᱱ ᱢᱟ ᱵᱟᱹᱠᱤᱱ ᱪᱟᱥᱟ, ᱚᱱᱟᱛᱮ ᱵᱟᱝ, ᱵᱟᱝ, ᱚᱱᱠᱟ ᱫᱚ ᱵᱟᱝ ᱜᱟᱱᱚᱜᱼᱟ᱾ ᱢᱟᱱᱮ ᱟᱹᱞᱤᱧ ᱫᱚ ᱢᱟᱨᱟᱝ ᱠᱤᱱ ᱠᱟᱱᱟᱞᱤᱧ᱾ ᱢᱟᱱᱮ ᱤᱧ ᱫᱚ ᱦᱩᱱᱟᱹᱝ ᱱᱚᱣᱟ ᱞᱟᱛᱟᱨ ᱠᱚ ᱥᱮᱱᱤᱧ ᱧᱟᱢ ᱠᱮᱭᱟ ᱡᱚᱛᱚ᱾ ᱢᱟᱱᱮ ᱟᱢ ᱫᱚ ᱦᱩᱰᱤᱧ ᱦᱚᱲ ᱤᱭᱟᱹᱛᱮ ᱟᱢ ᱜᱮ ᱞᱟᱛᱟᱨ ᱥᱮᱱ ᱦᱟᱛᱟᱣ ᱜᱮ, ᱤᱧ ᱫᱚ ᱪᱮᱛᱟᱱ ᱥᱮᱱ᱾ ᱦᱳᱭ ᱡᱮ, ᱧᱟᱢ ᱠᱮᱭᱟᱢ, ᱫᱷᱚᱨᱚ ᱡᱮᱢ ᱦᱟᱛᱟᱣ ᱠᱮᱜᱼᱟ᱾ ᱦᱮᱸ᱾ ᱡᱮ ᱪᱟᱥ ᱴᱟᱭᱤᱢ ᱨᱮ ᱟᱹᱵᱤᱱ ᱢᱟ ᱦᱟᱸᱰᱮ ᱵᱤᱱ ᱛᱟᱦᱮᱱᱟ᱾ ᱦᱮᱸ᱾ ᱟᱫᱚ ᱩᱱ ᱡᱚᱠᱷᱟᱡ ᱡᱮ ᱱᱚᱜᱼᱚᱭ ᱵᱟᱹᱫᱽ ᱠᱚ ᱚᱠᱟ ᱟᱲᱮ ᱥᱮᱱ ᱛᱮ ᱪᱟᱞᱟᱜᱼᱟ, ᱚᱠᱚᱭ ᱟᱨᱦᱚᱸ ᱮᱴᱟᱜ ᱠᱚ ᱢᱮᱱᱟᱜ ᱠᱚᱣᱟ, ᱢᱟᱱᱮ ᱫᱩᱱᱤᱭᱟᱹ ᱯᱨᱚᱵᱞᱮᱢ ᱠᱟᱛᱷᱟ ᱥᱮ᱾ ᱮ ᱜᱚ, ᱢᱟᱥᱮ ᱱᱩᱭ ᱠᱟᱸᱫᱽᱨᱟ ᱫᱚ ᱚᱠᱟ ᱞᱮᱠᱟᱛᱮᱧ ᱵᱩᱡᱷᱟᱹᱣᱮᱭᱟ? ᱢᱟᱱᱮ ᱟᱞᱟᱝ ᱟᱹᱣᱨᱤ ᱥᱮᱴᱮᱨᱚᱜ ᱨᱮᱜᱮ ᱡᱷᱚᱛᱚ ᱵᱟᱹᱫᱮ ᱦᱟᱹᱴᱤᱧ ᱪᱟᱵᱟ ᱞᱮᱠᱷᱟᱱ ᱟᱡ ᱫᱚ ᱜᱟᱹᱦᱤᱨ ᱯᱟᱥᱴᱟ ᱞᱟᱹᱭ ᱜᱚᱫ ᱠᱟᱱᱟ, ᱤᱧᱤᱧ ᱪᱟᱥᱟ᱾ ᱵᱟᱝᱟ, ᱚᱱᱟ ᱫᱚ ᱟᱠᱚ ᱜᱮᱠᱚ ᱞᱟᱹᱭ ᱠᱮᱜᱼᱟ᱾ ᱟᱠᱚ ᱜᱮᱠᱚ ᱞᱟᱹᱭ ᱠᱮᱜᱼᱟ, ᱵᱤᱫᱟᱜ ᱛᱟᱹᱵᱤᱱ, ᱵᱩᱡᱷᱟᱹᱣ? ᱵᱟᱝ, ᱵᱟᱝ, ᱱᱚᱝᱠᱟ ᱫᱚ ᱟᱹᱞᱤᱧ ᱫᱚ ᱵᱟᱹᱞᱤᱧ ᱠᱩᱥᱤᱭᱟᱜᱼᱟ᱾ ᱱᱚᱝᱠᱟ ᱜᱮ ᱦᱩᱭᱩᱜᱼᱟ᱾ ᱱᱚᱝᱠᱟ ᱜᱮ ᱱᱚᱣᱟ ᱫᱚ ᱪᱟᱵᱟᱭᱮᱱᱟ ᱥᱮ? ᱢᱮᱛᱟᱢ ᱠᱟᱱ ᱛᱟᱦᱮᱸᱫ ᱥᱮ ᱞᱚᱜᱚᱱ ᱦᱤᱡᱩᱜ ᱢᱮ᱾ ᱠᱟᱹᱢᱤ ᱪᱟᱵᱟ ᱠᱟᱛᱮ ᱵᱤᱱ ᱦᱤᱡᱩᱜᱼᱟ, ᱠᱷᱟᱹᱞᱤ ᱱᱚᱰᱮ ᱵᱟᱹᱫᱽ ᱞᱟᱹᱜᱤᱫ ᱵᱤᱱ ᱨᱮᱯᱮᱡᱚᱜᱼᱟ᱾ ᱚᱱᱠᱟ ᱫᱚ ᱪᱤᱠᱟᱹ ᱦᱩᱭᱩᱜᱼᱟ? ᱚᱠᱚᱭ ᱪᱟᱥᱟ ᱩᱱᱤᱭᱟᱜ ᱵᱟᱹᱫᱽ ᱦᱩᱭᱩᱜᱼᱟ ᱥᱮ? ᱱᱚᱜᱼᱚᱭ, ᱱᱚᱣᱟ ᱠᱟᱛᱟᱱ ᱠᱚ ᱥᱟᱵ ᱢᱮ ᱟᱨ ᱚᱱᱟ ᱜᱷᱩᱴᱩ ᱵᱟᱹᱫᱽ, ᱚᱱᱟ ᱟᱲᱮ ᱫᱷᱟᱨᱮ ᱫᱷᱟᱨᱮ ᱛᱮ ᱢᱟᱯᱟᱜ ᱛᱟᱢ, ᱚᱱᱟ ᱠᱮᱲᱟᱹ ᱠᱚ ᱵᱟᱹᱫᱽ ᱛᱮ, ᱟᱹᱞᱤᱧ ᱫᱚᱞᱤᱧ ᱢᱟᱲᱟᱝ ᱠᱟᱱᱟ᱾ ᱚᱱᱠᱟ ᱫᱚ ᱵᱟᱝ, ᱚᱱᱠᱟ ᱫᱚ ᱵᱟᱝ, ᱱᱚᱣᱟ ᱠᱚᱫᱚ ᱚᱱᱠᱟ ᱜᱮ ᱦᱩᱭᱱᱟ᱾ ᱟᱹᱛᱩ ᱡᱟᱠᱟᱛ ᱦᱚᱲ ᱠᱚ ᱢᱟᱱᱮ ᱛᱟᱦᱮᱸ ᱠᱟᱱᱟ ᱠᱚ, ᱡᱚᱛᱚ ᱠᱚ ᱛᱟᱦᱮᱸ ᱠᱟᱱᱟ᱾ ᱵᱟᱝ, ᱵᱟᱝ, ᱵᱟᱝ᱾ ᱵᱟᱝ, ᱟᱹᱞᱤᱧ ᱞᱤᱧ ᱪᱟᱥᱟ᱾ ᱟᱢ ᱠᱟᱹᱴᱤᱡ ᱜᱮ ᱵᱟᱲᱟᱭ᱾ ᱪᱚᱞᱚ, ᱟᱞᱮ ᱟᱵᱚ ᱚᱲᱟᱜ ᱞᱮ ᱪᱟᱞᱟᱜᱼᱟ᱾ ᱱᱚᱣᱟ ᱜᱷᱩᱴᱩ ᱵᱟᱹᱫᱽ ᱨᱮ ᱪᱮᱫ ᱛᱮ ᱪᱟᱥ, ᱪᱮᱫ ᱛᱮ ᱧᱟᱢ, ᱛᱤᱱᱟᱹᱜ ᱦᱩᱲᱩ ᱪᱚ ᱧᱟᱢ, ᱢᱤᱫ ᱪᱩᱯᱩᱫ ᱦᱩᱲᱩ ᱦᱚᱸ ᱵᱟᱝ ᱧᱟᱢᱚᱜᱼᱟ᱾ ᱟᱨ ᱟᱯᱮ ᱚᱲᱟᱜ ᱪᱟᱞᱟᱣ ᱠᱟᱛᱮ ᱪᱮᱫ ᱵᱟᱹᱫᱽ ᱯᱮ ᱤᱢᱟᱹᱧᱟ ᱥᱮ? ᱢᱟᱨᱟᱝ ᱟᱭᱳ ᱠᱚ ᱵᱟᱵᱟ ᱛᱟᱠᱚ ᱠᱚ ᱦᱚᱦᱚ ᱟᱹᱜᱩ ᱟᱠᱚᱣᱟ, ᱩᱱᱠᱩ ᱡᱚᱛᱚ ᱞᱟᱹᱭ ᱟᱠᱚᱣᱟ, ᱪᱚᱞᱚ᱾ ᱢᱟᱱᱮ ᱟᱯᱮ ᱚᱲᱟᱜ ᱦᱚᱲ ᱠᱚ ᱞᱮ ᱦᱚᱦᱚ ᱟᱹᱜᱩ ᱠᱚᱣᱟ ᱞᱟᱝ? ᱟᱫᱚ ᱵᱟᱝ ᱞᱟᱝ ᱦᱚᱦᱚ ᱟᱹᱜᱩ ᱠᱚᱣᱟ, ᱟᱫᱚ ᱪᱮᱫ ᱞᱮᱠᱟᱛᱮ ᱱᱚᱝᱠᱟ ᱜᱷᱩᱴᱩ ᱨᱮᱢ ᱪᱟᱥ ᱨᱟᱠᱟᱵ ᱮᱱᱟ ᱟᱢ ᱫᱚ? ᱢᱟᱱᱮ ᱱᱚᱰᱮ ᱫᱚ ᱟᱢ ᱠᱷᱟᱹᱛᱤᱨ ᱛᱮᱢ ᱧᱮᱞᱮᱫᱼᱟ ᱥᱮ ᱤᱧ ᱫᱚ ᱜᱷᱩᱴᱩ ᱜᱷᱩᱴᱩᱧ ᱯᱟᱲᱟᱣ ᱠᱮᱜᱼᱟ, ᱟᱡ ᱫᱚ ᱡᱷᱚᱛᱚ ᱜᱟᱹᱦᱤᱨ ᱵᱟᱹᱫᱮ ᱯᱟᱲᱟᱣ ᱮᱱᱟ, ᱟᱨᱦᱚᱸᱢ ᱞᱟᱹᱭᱮᱫᱼᱟ ᱱᱟᱹᱭᱦᱟᱹᱨ ᱪᱟᱞᱟᱜ᱾ ᱱᱚᱣᱟ ᱛᱮᱜᱮ ᱞᱟᱝ ᱠᱩᱴᱟᱹᱢ ᱦᱟᱹᱥᱩᱜᱼᱟ, ᱢᱟᱱᱮ ᱨᱟᱹᱥᱩᱜ ᱢᱟᱨᱮ᱾ ᱩᱱᱫᱤᱱ ᱠᱷᱚᱱ ᱟᱢ ᱵᱚ ᱱᱟᱹᱭᱦᱟᱹᱨ ᱜᱮᱢ ᱛᱟᱦᱮᱸ ᱦᱚᱪᱚ ᱠᱟᱹᱫᱤᱧᱟ, ᱟᱨᱦᱚᱸ ᱱᱤᱛᱚᱜ ᱟᱢ ᱠᱷᱟᱹᱛᱤᱨ ᱛᱮ ᱱᱚᱰᱮ ᱵᱟᱹᱫᱽ ᱢᱟᱱᱮ ᱞᱟᱛᱟᱨ ᱨᱮ ᱟᱹᱠᱤᱱᱟᱜ ᱠᱤᱱ ᱯᱟᱲᱟᱣ ᱮᱱᱟ ᱜᱟᱹᱦᱤᱨ ᱵᱟᱹᱫᱽ, ᱤᱧ ᱫᱚ ᱜᱷᱩᱴᱩ ᱵᱟᱹᱫᱽ, ᱟᱨᱦᱚᱸᱢ ᱞᱟᱹᱭᱮᱫᱼᱟ ᱱᱟᱹᱭᱦᱟᱹᱨ ᱥᱮᱱᱚᱜ ᱠᱟᱛᱷᱟ᱾ ᱪᱟᱞᱟᱜ ᱢᱮ, ᱩᱴᱷᱟᱹᱜ ᱢᱮ ᱟᱢ ᱮᱠᱞᱟ ᱜᱮ, ᱤᱧ ᱱᱟᱹᱭᱦᱟᱹᱨ ᱥᱮᱱᱚᱜ ᱠᱟᱛᱷᱟ ᱟᱞᱚᱢ ᱢᱮᱛᱟᱹᱧᱟ, ᱵᱟᱠᱷᱟᱱ ᱤᱧ ᱠᱷᱚᱱᱟᱜ ᱠᱷᱟᱨᱟᱯ ᱵᱟᱠᱚ ᱚᱠᱚᱭ ᱦᱚᱸ ᱵᱟᱠᱚ, ᱵᱟᱨᱟᱫ ᱵᱟᱨᱟᱫ ᱞᱟᱝ ᱪᱮᱫ ᱠᱚ ᱢᱮᱱᱟ᱾ ᱩᱴᱷᱟᱹᱜ ᱢᱮ ᱫᱚ, ᱟᱯᱮ ᱚᱲᱟᱜ᱾ ᱩᱴᱷᱟᱹᱜ ᱢᱮ ᱫᱚ, ᱵᱮᱥ ᱠᱟᱛᱷᱟ ᱵᱩᱡᱷᱟᱹᱣ ᱠᱟᱱ, ᱚᱱᱮ ᱚᱱᱠᱟ ᱨᱚᱲᱟ ᱵᱟᱝ? ᱵᱮᱥ ᱠᱟᱛᱷᱟ ᱵᱩᱡᱷᱟᱹᱣ ᱠᱟᱱ᱾ ᱟᱨ ᱢᱮᱛᱟᱭ ᱢᱮ, ᱮᱱᱟᱝ ᱠᱷᱚᱱᱟᱜ ᱢᱮᱛᱟᱭ ᱠᱟᱱᱟ, "ᱪᱚᱞᱚ ᱞᱟᱝ ᱞᱚᱜᱚᱱ, ᱪᱚᱞᱚ ᱞᱟᱝ ᱞᱚᱜᱚᱱ᱾" ᱠᱷᱟᱹᱞᱤ ᱵᱟᱹᱫᱽ ᱦᱟᱹᱴᱤᱧ ᱞᱟᱹᱜᱤᱫ ᱫᱚ ᱴᱤᱢᱤᱞ ᱴᱤᱢᱤᱞ ᱮᱱᱟ, ᱟᱫᱚ ᱱᱤᱛᱚᱜ ᱫᱚ ᱛᱟᱭᱚᱢ ᱟᱠᱟᱱᱟ᱾ ᱟᱨ ᱯᱷᱩᱴᱟᱹᱱᱤ ᱟᱸᱡᱚᱢ ᱟᱨ ᱠᱟᱹᱡ ᱵᱟᱢ ᱡᱩᱠᱛᱤ ᱞᱮᱫᱼᱟ, ᱛᱮᱦᱮᱧ ᱫᱚᱧ ᱮᱢ ᱦᱚᱪᱚᱣᱟᱢ ᱠᱚᱜᱼᱟ ᱦᱩᱱᱟᱹᱝ᱾ ᱱᱟᱹᱭᱦᱟᱹᱨ ᱜᱮ ᱵᱟᱝ ᱢᱮᱱ ᱵᱟᱲᱟᱣᱟᱢ ᱠᱟᱱᱛᱮ ᱟᱹᱰᱤᱢ ᱠᱩᱥᱤᱜ ᱠᱟᱱᱟ᱾ ᱵᱟᱹᱧ ᱪᱟᱞᱟᱜᱼᱟ ᱱᱟᱹᱭᱦᱟᱹᱨ᱾